ᱥᱚᱢᱚᱨᱛᱷᱚᱠ ᱢᱩᱨᱫᱟᱵᱟᱫ! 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 ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ! ᱡᱟᱦᱟᱸᱭ ᱠᱚ ᱵᱤᱨᱳᱫᱮᱫ ᱠᱟᱱᱟ, ᱩᱱᱠᱩ ᱫᱚ ᱛᱷᱚᱲᱟ ᱚᱱᱟ ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ ᱩᱱᱠᱩ ᱫᱚ ᱡᱟᱹᱥᱛᱤ᱾ ᱟᱨ ᱵᱟᱝᱠᱷᱟᱱ ᱫᱚ ᱱᱤᱛᱚᱜ ᱫᱚ ᱱᱩᱠᱩ ᱫᱚ ᱚᱱᱮ ᱠᱚ ᱚᱱᱠᱟ ᱫᱟᱞ ᱛᱩᱫ ᱫᱟᱲᱮᱭᱟᱠᱚ ᱠᱚ ᱥᱟᱱᱛᱟᱞ ᱯᱟᱨᱜᱟᱱᱟ ᱠᱚ᱾ मेरा नाम मेरी मुर्मू और ᱧᱩᱛᱩᱢ ᱟᱹᱫᱤᱵᱟᱹᱥᱤᱭᱟᱜ ᱥᱟᱨᱱᱮᱢ ᱞᱟᱜᱟᱣ ᱠᱟᱛᱮ ᱟᱹᱫᱤᱵᱟᱹᱥᱤ ᱠᱚ ᱞᱮᱠᱷᱟᱜ ᱠᱟᱱᱟ, ᱢᱮᱱᱠᱷᱟᱱ ᱟᱹᱫᱤᱵᱟᱹᱥᱤ ᱫᱚᱠᱚ ᱵᱟᱝ ᱠᱟᱱᱟ᱾ ᱱᱩᱠᱩ ᱫᱚ ᱟᱠᱚᱣᱟᱜ ᱫᱷᱚᱨᱚᱢ, ᱠᱟᱞᱪᱟᱨ ᱥᱟᱱᱟᱢᱟᱜ ᱠᱚ ᱵᱚᱫᱚᱞ ᱪᱷᱩᱴᱟᱹᱣ ᱠᱟᱱᱟ᱾ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱡᱟᱦᱟᱸ ᱞᱮᱠᱟ ᱧᱮᱞᱚᱜ ᱠᱟᱱᱟ, ᱡᱷᱟᱲᱠᱷᱚᱸᱰ ᱨᱮᱱᱟᱜ ᱫᱩᱢᱠᱟ ᱨᱮᱱᱟᱜ ᱥᱟᱱᱛᱟᱞ ᱯᱟᱨᱜᱟᱱᱟ ᱨᱮ ᱚᱞᱪᱤᱠᱤ ᱠᱚ ᱵᱤᱨᱳᱫ ᱮᱫᱟ᱾ ᱛᱚ ᱚᱱᱟ ᱠᱚ ᱤᱫᱤ ᱠᱟᱛᱮ ᱜᱮ ᱛᱮᱦᱮᱧ ᱢᱮᱱᱟᱜ ᱠᱤᱱᱟ ᱨᱟᱡᱽᱱᱤ ᱢᱮᱢ ᱛᱟᱹᱠᱤᱱ, ᱟᱨ ᱱᱚᱣᱟ ᱠᱚ ᱤᱫᱤ ᱠᱟᱛᱮ ᱜᱮᱵᱚᱱ ᱠᱩᱞᱤ ᱠᱤᱱᱟ, ᱟᱹᱠᱤᱱᱟᱜ ᱚᱯᱤᱱᱤᱭᱚᱱ ᱠᱤᱱ ᱫᱚᱦᱚᱭᱟ, ᱚᱱᱟ ᱥᱟᱶᱛᱮ ᱡᱮ ᱱᱚᱣᱟ ᱪᱮᱫ ᱠᱷᱟᱹᱛᱤᱨ ᱠᱚ ᱵᱤᱨᱳᱫ ᱮᱫᱟ ᱥᱟᱹᱨᱤᱜᱮ ᱥᱟᱱᱛᱟᱞ ᱯᱟᱨᱜᱟᱱᱟ ᱨᱮ, ᱱᱚᱣᱟᱴᱟᱜ ᱦᱚᱸ ᱵᱟᱲᱟᱭ ᱨᱮᱭᱟᱜ ᱢᱮᱱᱟᱜᱼᱟ᱾ ᱢᱮᱢ, ᱮᱱᱠᱷᱟᱱ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱡᱚᱦᱟᱨ᱾ ᱮᱠᱟᱞ᱾ ᱮᱱᱠᱷᱟᱱ ᱱᱤᱛ ᱡᱟᱦᱟᱸ ᱞᱮᱠᱟ ᱧᱮᱞᱚᱜ ᱠᱟᱱᱟ, ᱱᱚᱣᱟ ᱫᱩᱢᱠᱟ ᱨᱮᱱᱟᱜ ᱡᱟᱦᱟᱸ ᱫᱚ ᱮᱥᱯᱤ ᱠᱚᱞᱮᱡᱽ ᱨᱮ ᱡᱟᱦᱟᱸ ᱫᱚ ᱥᱴᱩᱰᱮᱱᱴ ᱠᱚ, ᱡᱟᱦᱟᱸ ᱫᱚ ᱥᱴᱩᱰᱮᱱᱴ ᱤᱭᱩᱱᱤᱭᱚᱱ ᱠᱚ, ᱥᱟᱱᱛᱟᱞ ᱨᱤᱱ ᱯᱟᱹᱴᱷᱩᱣᱟᱹ ᱠᱚ ᱚᱞᱪᱤᱠᱤ ᱠᱚ ᱵᱤᱨᱳᱫ ᱮᱫᱟ᱾ ᱢᱮᱱᱠᱷᱟᱱ ᱪᱮᱫᱟᱜ ᱛᱮᱦᱮᱧ ᱚᱞᱪᱤᱠᱤ ᱠᱚ ᱵᱤᱨᱳᱫ ᱮᱫᱟ ᱥᱟᱱᱛᱟᱲ ᱯᱟᱹᱴᱷᱩᱣᱟᱹ ᱠᱚᱜᱮ? ᱥᱚᱵᱥᱮ ᱯᱟᱦᱞᱮ ᱫᱚ ᱱᱚᱣᱟ ᱵᱩᱡᱷᱟᱹᱣ ᱦᱩᱭᱩᱜᱼᱟ ᱡᱮ ᱵᱚᱞᱮ ᱱᱚᱣᱟ ᱵᱤᱨᱳᱫᱷ ᱡᱮ ᱧᱮᱞᱚᱜ ᱠᱟᱱᱟ, 5-10 ᱴᱤ ᱜᱤᱫᱽᱨᱟᱹᱣᱟᱜ ᱵᱤᱨᱳᱫᱷ, ᱛᱚ ᱱᱚᱝᱠᱟ ᱢᱮᱥᱮᱡᱽ ᱪᱟᱞᱟᱜ ᱠᱟᱱᱟ ᱡᱮ ᱵᱚᱞᱮ ᱯᱩᱨᱟᱹ ᱥᱟᱱᱛᱟᱞ ᱯᱟᱨᱜᱟᱱᱟ ᱨᱮ ᱵᱤᱨᱳᱫᱷ ᱦᱩᱭᱩᱜ ᱠᱟᱱᱟ᱾ ᱞᱮᱠᱤᱱ ᱱᱚᱣᱟ ᱠᱟᱛᱷᱟ ᱫᱚ ᱥᱟᱹᱨᱤᱭᱟᱜ ᱫᱚ ᱵᱟᱝ ᱠᱟᱱᱟ᱾ ᱱᱚᱣᱟ ᱫᱚ ᱚᱱᱠᱟᱱ ᱜᱤᱫᱽᱨᱟᱹ ᱜᱮᱠᱚ ᱵᱤᱨᱳᱫᱷᱮᱫ ᱠᱟᱱᱟ ᱡᱟᱦᱟᱸᱭ ᱠᱷᱟᱥ ᱫᱷᱚᱨᱚᱢ ᱥᱟᱶ ᱩᱱᱠᱩᱣᱟᱜ ᱡᱟᱦᱟᱸᱭ ᱠᱟᱱᱮᱠᱥᱚᱱ ᱢᱮᱱᱟᱜ ᱛᱟᱠᱚᱣᱟ, ᱩᱱᱠᱩ ᱠᱚ ᱵᱤᱨᱳᱫᱷ ᱫᱟ᱾ ᱟᱨ ᱩᱱᱠᱩᱣᱟᱜ ᱥᱚᱝᱠᱷᱟ ᱫᱚ ᱟᱹᱰᱤ ᱠᱚᱢ ᱜᱮᱭᱟ᱾ ᱟᱨ ᱵᱟᱫ ᱵᱟᱹᱠᱤ ᱡᱚ ᱵᱚᱦᱩᱥᱚᱝᱠᱷᱭᱟᱠ ᱢᱮᱱᱟᱜ ᱠᱚᱣᱟ ᱥᱟᱱᱛᱟᱞ ᱯᱟᱨᱜᱟᱱᱟ ᱨᱮ, ᱩᱱᱠᱩ ᱫᱚ ᱱᱚᱣᱟ ᱥᱟᱶ ᱠᱳᱭ ᱵᱤᱨᱳᱫᱷ ᱵᱟᱹᱱᱩᱜ ᱛᱟᱠᱚᱣᱟ᱾ ᱦᱟᱨ ᱜᱟᱸᱣ ᱨᱮ ᱚᱞᱪᱤᱠᱤ ᱨᱮᱭᱟᱜ ᱥᱠᱩᱞ ᱯᱟᱨᱥᱚᱱᱟᱞ ᱞᱮᱵᱮᱞ ᱯᱮ ᱦᱚᱲ ᱠᱚ ᱠᱷᱩᱞᱟᱹᱣ ᱫᱟᱠᱚ, ᱪᱮᱫ ᱫᱟᱠᱚ, ᱜᱤᱫᱽᱨᱟᱹ ᱠᱚ ᱪᱮᱫ ᱟᱠᱚ ᱠᱟᱱᱟ᱾ ᱛᱚ ᱵᱚᱦᱚᱛ ᱵᱟᱲᱟ ᱥᱛᱚᱨ ᱨᱮ ᱥᱟᱱᱛᱟᱞ ᱯᱟᱨᱜᱟᱱᱟ ᱨᱮ ᱱᱚᱣᱟ ᱠᱟᱹᱢᱤ ᱦᱩᱭᱩᱜ ᱠᱟᱱᱟ ᱚᱞᱪᱤᱠᱤ ᱪᱮᱫ ᱨᱮᱭᱟᱜ᱾ ᱛᱚ ᱡᱟᱦᱟᱸᱭ ᱠᱚ ᱵᱤᱨᱳᱫᱷᱮᱫ ᱠᱟᱱᱟ, ᱩᱱᱠᱩ ᱫᱚ ᱛᱷᱚᱲᱟ ᱚᱱᱟ ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ ᱩᱱᱠᱩ ᱫᱚ ᱡᱟᱹᱥᱛᱤ ᱛᱷᱚᱲᱟ, ᱟᱝᱨᱮᱡᱽ ᱟᱨ ᱟᱝᱨᱮᱡᱤ ᱥᱟᱶ᱾ ᱟᱝᱨᱮᱡᱤ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱟᱝᱨᱮᱡᱤ ᱪᱮᱫ ᱢᱤᱫᱴᱟᱝ ᱵᱷᱟᱥᱟ ᱠᱟᱱᱟ, ᱢᱤᱫᱴᱟᱝ ᱚᱱᱮ ᱠᱚ ᱢᱮᱱ ᱠᱷᱟᱱ ᱨᱳᱢᱟᱱ ᱡᱮᱥᱮ ᱞᱤᱯᱤ ᱠᱟᱱᱟ ᱥᱮ ᱫᱮᱣᱱᱟᱜᱚᱨᱤ ᱞᱤᱯᱤ, ᱟᱝᱨᱮᱡᱤ ᱦᱚᱸ ᱪᱮᱫ ᱞᱮᱠ ᱠᱟᱱᱟ, ᱦᱤᱱᱫᱤ ᱦᱚᱸ ᱪᱮᱫ ᱞᱮᱠ ᱠᱟᱱᱟ, ᱥᱟᱱᱟᱢ ᱪᱮᱫ ᱡᱟᱹᱨᱩᱲ ᱠᱟᱱ ᱜᱮᱭᱟ᱾ ᱛᱚ ᱩᱱᱠᱩ ᱡᱟᱦᱟᱸᱭ ᱡᱟᱹᱥᱛᱤ ᱱᱚᱣᱟ ᱨᱳᱢᱟᱱ ᱥᱟᱶ ᱫᱩᱞᱟᱹᱲ ᱢᱮᱱᱟᱜ ᱛᱟᱠᱚᱣᱟ, ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱚᱱᱠᱟᱱ ᱦᱚᱲ ᱡᱮ ᱢᱤᱫ ᱵᱟᱨ ᱢᱮᱱᱟᱜ ᱠᱚᱣᱟ, ᱡᱟᱹᱥᱛᱤ ᱫᱚ ᱵᱟᱝ, ᱛᱷᱚᱲᱟ ᱜᱟᱱ ᱢᱮᱱᱟᱜ ᱠᱚᱣᱟ, 3% 4% ᱥᱟᱱᱛᱟᱞ ᱯᱟᱨᱜᱟᱱᱟ ᱨᱮ ᱢᱮᱱᱟᱜ ᱠᱚᱣᱟ, ᱩᱱᱠᱩ ᱠᱚ ᱵᱤᱨᱳᱫᱷᱮᱫ ᱠᱟᱱᱟ᱾ ᱪᱤᱠᱟᱹ ᱩᱱᱠᱩᱣᱟᱜ ᱫᱚ ᱫᱩᱞᱟᱹᱲ ᱛᱷᱚᱲᱟ ᱡᱩᱫᱟᱹ ᱨᱚᱠᱚᱢ ᱜᱮᱛᱟ ᱠᱚᱣᱟ᱾ ᱟᱹᱫᱤᱵᱟᱹᱥᱤ ᱥᱟᱶ ᱥᱟᱱᱛᱟᱞ ᱥᱟᱶ ᱫᱩᱞᱟᱹᱲ ᱩᱱᱠᱩᱣᱟᱜ ᱫᱚ ᱪᱟᱵᱟ ᱴᱷᱤᱠ ᱠᱟᱱᱟ᱾ ᱩᱱᱠᱩ ᱫᱚ ᱮᱴᱟᱜ ᱥᱮᱫ ᱠᱚ ᱪᱟᱞᱟᱣ, ᱩᱱᱠᱩᱣᱟᱜ ᱰᱟᱦᱟᱨ ᱠᱚ ᱵᱚᱫᱚᱞ ᱠᱟᱜᱼᱟ᱾ ᱩᱱᱠᱩ ᱟᱞᱮ ᱥᱮᱫ ᱫᱚᱠᱚ ᱢᱮᱱᱟ ᱱᱟᱣᱟ ᱰᱟᱦᱟᱨ, ᱦᱮᱸ, ᱛᱚ ᱱᱩᱠᱩ ᱫᱚ ᱱᱟᱣᱟ ᱰᱟᱦᱟᱨ ᱣᱟᱞᱟ ᱠᱟᱱᱟ ᱠᱚ᱾ ᱮᱠᱟᱞ᱾ ᱮᱱᱠᱷᱟᱱ ᱡᱟᱦᱟᱸ ᱞᱮᱠᱟᱢ ᱢᱮᱱ ᱠᱮᱫᱟ, ᱱᱩᱠᱩ ᱢᱟᱱᱮ ᱡᱟᱦᱟᱸᱭ ᱜᱤᱫᱽᱨᱟᱹ ᱠᱚᱠᱚ ᱵᱤᱨᱳᱫᱷ ᱮᱫᱟ, ᱩᱱᱠᱩ ᱫᱚ ᱮᱴᱟᱜ ᱫᱷᱚᱨᱚᱢ ᱨᱮᱠᱚ ᱥᱮᱱ ᱟᱠᱟᱱᱟ᱾ ᱮᱱᱠᱷᱟᱱ ᱡᱟᱦᱟᱸᱭ ᱜᱤᱫᱽᱨᱟᱹ ᱠᱚ ᱠᱚ ᱵᱤᱨᱳᱫᱷ ᱮᱫᱟ, ᱩᱱᱠᱩ ᱮᱜᱮᱱᱥᱴ ᱛᱮ ᱡᱟᱦᱟᱸᱭ ᱠᱚ ᱥᱟᱯᱳᱨᱴ ᱮᱫᱟ, ᱩᱱᱠᱩ ᱪᱮᱫᱟᱜ ᱵᱟᱠᱚ ᱨᱚᱲ ᱮᱫᱟ? ᱠᱟᱛᱷᱟ ᱫᱚ ᱠᱟᱱᱟ, ᱟᱹᱫᱤᱵᱟᱹᱥᱤ ᱡᱮᱭᱥᱮ ᱵᱚᱱ ᱵᱟᱲᱟᱭᱟ ᱵᱟᱝ, ᱥᱟᱱᱛᱷᱟᱞ, ᱱᱩᱠᱩ ᱫᱚ ᱟᱹᱰᱤ, ᱟᱵᱚ ᱫᱚ ᱥᱟᱱᱛ ᱫᱤᱢᱟᱜᱽ ᱣᱟᱞᱟ ᱦᱚᱲ ᱠᱟᱱᱟ ᱵᱚᱱ, ᱞᱟᱹᱲᱦᱟᱹᱭ ᱡᱷᱟᱜᱽᱲᱟ ᱵᱟᱵᱚᱱ ᱠᱩᱥᱤᱭᱟᱜᱼᱟ᱾ ᱵᱚᱦᱚᱛ ᱡᱟᱫᱟ ᱟᱵᱚᱨᱮ ᱚᱛᱛᱟᱪᱟᱨ ᱦᱩᱭᱩᱜᱼᱟ, ᱛᱚᱵᱮ ᱜᱮᱵᱚᱱ ᱨᱚᱲᱟ ᱟᱨ ᱦᱚᱲ ᱵᱚᱱ ᱫᱟᱭᱟ ᱟᱠᱚᱣᱟ᱾ ᱛᱚ ᱱᱩᱠᱩ ᱡᱮ 3-4% ᱦᱚᱲ ᱢᱮᱱᱟᱜ ᱠᱚᱣᱟ ᱵᱟᱝ, ᱡᱟᱦᱟᱸᱭ ᱮᱴᱟᱜ ᱰᱟᱦᱟᱨ ᱠᱚ ᱥᱟᱵ ᱟᱠᱟᱫ, ᱱᱟᱣᱟ ᱰᱟᱦᱟᱨ ᱠᱚ ᱥᱟᱵ ᱟᱠᱟᱫ, ᱱᱩᱠᱩ ᱫᱚ, ᱱᱩᱠᱩ ᱞᱟᱹᱜᱤᱫ ᱡᱟᱦᱟᱸᱭ ᱵᱟᱠᱤ ᱡᱮ 90%, 95% ᱦᱚᱲ ᱢᱮᱱᱟᱜ ᱵᱚᱱᱟ, ᱥᱟᱱᱛᱷᱟᱞ ᱢᱮᱱᱟᱜ ᱵᱚᱱᱟ, ᱩᱱᱠᱩ ᱞᱟᱹᱜᱤᱫ ᱫᱟᱭᱟ ᱢᱮᱱᱟᱜᱼᱟ᱾ ᱵᱚᱞᱮ ᱡᱟ ᱩᱰᱤᱡ ᱢᱮᱱᱟᱜ ᱠᱚᱣᱟ, 3-4% ᱦᱚᱲ ᱢᱮᱱᱟᱜ ᱠᱚᱣᱟ, ᱪᱮᱫ ᱩᱱᱠᱩ ᱫᱚ ᱨᱚᱲ ᱦᱚᱪᱚ ᱠᱚ, ᱫᱟᱭᱟ ᱛᱮ ᱵᱟᱠᱚ ᱨᱚᱲ ᱟᱠᱚ ᱠᱟᱱᱟ᱾ ᱟᱨ ᱵᱟᱝᱠᱷᱟᱱ ᱫᱚ ᱱᱤᱛᱚᱜ ᱫᱚ ᱱᱩᱠᱩ ᱫᱚ ᱚᱱᱮ ᱠᱚ ᱚᱱᱠᱟ ᱫᱟᱞ ᱛᱩᱫ ᱫᱟᱲᱮᱭᱟᱠᱚ ᱠᱚ ᱥᱟᱱᱛᱷᱟᱞ ᱯᱟᱨᱜᱟᱱᱟ ᱠᱷᱚᱱ᱾ ᱞᱮᱠᱤᱱ ᱪᱩᱸᱠᱤ ᱫᱟᱭᱟ ᱢᱮᱱᱟᱜᱼᱟ, ᱩᱱᱠᱩ ᱦᱚᱸ ᱟᱠᱚᱣᱟᱜ ᱚᱯᱤᱱᱤᱭᱚᱱ ᱨᱚᱲ ᱨᱮᱭᱟᱜ ᱚᱫᱷᱤᱠᱟᱨ ᱠᱚ ᱮᱢ ᱠᱟᱜ ᱠᱚᱣᱟ, ᱪᱚᱞᱚ ᱴᱷᱤᱠ ᱦᱮ, ᱟᱯᱮ ᱱᱚᱣᱟ ᱯᱮ ᱢᱮᱱᱫᱟ, ᱢᱟ ᱪᱤᱠᱟᱭ ᱯᱮ᱾ ᱞᱮᱠᱤᱱ ᱟᱫᱷᱤᱠᱛᱟᱨ ᱦᱚᱲ ᱫᱚ ᱵᱷᱤᱛᱨᱤ ᱵᱷᱤᱛᱨᱤ ᱛᱮᱫᱚ ᱪᱮᱫ ᱥᱟᱨᱵᱚᱡᱚᱱᱤᱠ ᱨᱩᱯ ᱛᱮ ᱱᱚᱰᱮ ᱟᱭᱥᱮ ᱯᱨᱚᱯᱷᱮᱥᱚᱨ ᱦᱚᱸ ᱢᱮᱱᱟᱜ ᱠᱚᱣᱟ, ᱟᱭᱥᱮ ᱥᱠᱚᱞᱟᱨ ᱦᱚᱸ, ᱨᱤᱥᱟᱨᱪ ᱥᱠᱚᱞᱟᱨ ᱦᱚᱸ ᱢᱮᱱᱟᱜ ᱠᱚᱣᱟ, ᱡᱟᱦᱟᱸᱭ ᱫᱚ ᱚᱞᱪᱤᱠᱤ ᱛᱮᱠᱚ ᱚᱞ ᱫᱟᱠᱚ, ᱠᱤᱛᱟᱹᱵ ᱠᱚ ᱚᱞ ᱫᱟ, ᱥᱟᱦᱤᱛᱛᱚ ᱟᱠᱟᱫᱮᱢᱤ ᱯᱩᱨᱚᱥᱠᱟᱨ ᱠᱚ ᱧᱟᱢ ᱫᱟ᱾ ᱟᱭᱢᱟ ᱦᱚᱲ ᱱᱚᱰᱮ ᱥᱟᱱᱛᱟᱞ ᱯᱟᱨᱜᱟᱱᱟ ᱠᱷᱚᱱ ᱢᱮᱱᱟᱜ ᱠᱚᱣᱟ, ᱡᱟᱦᱟᱸᱭ ᱚᱞᱪᱤᱠᱤ ᱛᱮ ᱠᱤᱛᱟᱹᱵ ᱪᱷᱟᱯᱟᱜ ᱠᱟᱱ ᱛᱟᱠᱚᱣᱟ᱾ ᱛᱚ ᱵᱟᱝ ᱵᱤᱨᱳᱫᱷ ᱨᱮᱭᱟᱜ ᱠᱟᱨᱚᱱ ᱫᱚ ᱱᱚᱣᱟ ᱠᱟᱱᱟ, ᱵᱚᱞᱮ ᱱᱚᱣᱟ ᱵᱟᱲᱟᱯᱯᱟᱱ ᱠᱟᱱᱟ ᱢᱤᱫᱴᱟᱝ᱾ ᱟᱵᱚ ᱫᱚ ᱵᱚᱞᱮ ᱢᱤᱫᱴᱟᱝ ᱚᱱᱮ ᱵᱚᱞᱮ ᱵᱚᱱ ᱫᱟᱭᱟ ᱟᱠᱚᱣᱟ ᱦᱚᱲ, ᱛᱷᱚᱲᱟ ᱵᱟᱲᱟᱯᱯᱟᱱ ᱵᱚᱱ ᱩᱫᱩᱜᱟ, ᱟᱪᱪᱷᱟ ᱴᱷᱤᱠ ᱜᱮᱭᱟ, ᱵᱤᱨᱳᱫᱷ ᱮᱫ ᱠᱟᱱ ᱠᱷᱟᱡ ᱵᱤᱨᱳᱫᱷ ᱦᱚᱪᱚᱭᱟ, ᱩᱥᱠᱳ ᱵᱷᱤ ᱟᱯᱱᱟ ᱚᱯᱤᱱᱤᱭᱚᱱ ᱨᱟᱠᱷᱱᱮ ᱠᱟ ᱚᱫᱷᱤᱠᱟᱨ ᱦᱮ, ᱚᱱᱠᱟ᱾ ᱚᱱᱟ ᱦᱤᱝᱥᱟᱠ ᱯᱨᱚᱵᱨᱤᱛᱤ ᱫᱚ ᱵᱟᱹᱱᱩᱜᱼᱟ ᱟᱵᱚ ᱨᱮᱫᱚ᱾ ᱡᱮᱭᱥᱮ ᱱᱩᱠᱩ ᱡᱮ ᱱᱩᱠᱩ ᱨᱮ ᱢᱮᱱᱟᱜᱼᱟ ᱱᱚᱣᱟ ᱡᱤᱱᱤᱥ ᱫᱚ, ᱱᱩᱠᱩ ᱡᱟᱦᱟᱸᱭ ᱫᱷᱚᱨᱚᱢ ᱠᱚ ᱵᱚᱫᱚᱞ ᱠᱟᱫᱟ, ᱟᱠᱚᱣᱟᱜ ᱰᱟᱦᱟᱨ ᱠᱚ ᱵᱚᱫᱚᱞ ᱠᱟᱫᱟ, ᱱᱟᱣᱟ ᱰᱟᱦᱟᱨ ᱠᱚ ᱥᱟᱵ ᱠᱟᱫᱟ, ᱩᱱᱠᱩ ᱨᱮ ᱢᱮᱱᱟᱜᱼᱟ ᱡᱚᱵᱚᱨᱡᱚᱥᱛᱤ ᱟᱠᱚᱣᱟᱜ ᱵᱤᱪᱟᱨ ᱫᱷᱟᱨᱟ, ᱟᱠᱚᱣᱟᱜ ᱱᱤᱭᱚᱢ ᱠᱟᱹᱱᱩᱱ ᱛᱷᱚᱯᱟᱣ ᱨᱮᱭᱟᱜ, ᱵᱟᱠᱤ ᱠᱟ ᱵᱚᱦᱩᱥᱚᱝᱠᱷᱭᱟᱠ ᱟᱹᱫᱤᱵᱟᱹᱥᱤ ᱨᱮ ᱛᱷᱚᱯᱟᱣ ᱨᱮᱭᱟᱜ ᱩᱱᱠᱩᱣᱟᱜ ᱴᱮᱱᱰᱮᱱᱥᱤ ᱢᱮᱱᱟᱜ ᱛᱟᱠᱚᱣᱟ ᱥᱮᱫᱟᱭ ᱠᱷᱚᱡ ᱜᱮ, ᱞᱟᱦᱟ ᱠᱷᱚᱡ ᱜᱮ᱾ ᱞᱤᱧ ᱮᱢᱟᱢᱟ ᱱᱟᱥᱮᱭᱟᱜ ᱦᱤᱥᱴᱨᱤ ᱞᱟᱹᱭ ᱟᱢᱟ ᱱᱩᱠᱩᱣᱟᱜ᱾ ᱥᱟᱱᱛᱟᱞ ᱯᱟᱨᱜᱟᱱᱟ ᱨᱮ ᱡᱚᱠᱷᱚᱱ, ᱡᱚᱵ ᱠᱷᱚᱡ ᱢᱳᱵᱟᱭᱤᱞ ᱦᱮᱡ ᱠᱟᱱᱟ, ᱮᱱᱰᱨᱚᱭᱮᱰ ᱢᱳᱵᱟᱭᱤᱞ ᱦᱮᱡ ᱠᱟᱱᱟ, ᱛᱚᱵ ᱠᱷᱚᱡ ᱜᱮ ᱟᱵᱚ ᱵᱚᱱ ᱵᱩᱡᱽ ᱫᱟᱲᱮᱭᱟᱜ ᱠᱟᱱᱟ ᱵᱚᱞᱮ ᱟᱵᱚᱣᱟᱜ ᱥᱚᱢᱟᱡᱽ ᱨᱮ, ᱟᱵᱚᱣᱟᱜ ᱫᱤᱥᱚᱢ ᱨᱮ ᱪᱮᱫ ᱠᱚ ᱦᱩᱭᱩᱜ ᱠᱟᱱᱟ, ᱵᱟᱝ ᱦᱩᱭᱩᱜ ᱠᱟᱱᱟ, ᱦᱮᱸ ᱥᱮ ᱵᱟᱝ? ᱤᱱᱟᱹ ᱞᱟᱦᱟ ᱪᱮᱫ ᱦᱩᱭᱩᱜ ᱠᱟᱱ ᱛᱟᱦᱮᱱᱟ, ᱵᱟᱝ ᱦᱩᱭᱩᱜ ᱠᱟᱱ ᱛᱟᱦᱮᱱᱟ? ᱳᱰᱤᱥᱟ ᱨᱮᱱ, ᱵᱟᱝᱜᱟᱞ ᱨᱮᱱ, ᱥᱟᱱᱛᱟᱞ ᱯᱟᱨᱜᱟᱱᱟ ᱨᱮᱱ ᱥᱮ ᱡᱟᱢᱥᱮᱫᱽᱯᱩᱨ ᱥᱮᱫ ᱨᱮᱱ, ᱪᱷᱳᱴᱟ ᱱᱟᱜᱽᱯᱩᱨ ᱥᱮᱫ ᱨᱮᱱ ᱦᱚᱲ ᱢᱤᱞᱟᱹᱣ ᱠᱟᱛᱮ ᱵᱟᱵᱚᱱ ᱵᱩᱡᱽ ᱫᱟᱲᱮᱭᱟᱜ ᱠᱟᱱ ᱛᱟᱦᱮᱱᱟ ᱚᱠᱚᱭ ᱪᱮᱫ ᱵᱚᱱ ᱦᱩᱫᱤᱥ ᱫᱟ, ᱵᱟᱵᱚᱱ ᱦᱩᱫᱤᱥ ᱫᱟ, ᱴᱷᱤᱠ ᱜᱮᱭᱟ? ᱞᱮᱠᱤᱱ ᱡᱚᱵ ᱠᱷᱚᱱ ᱮᱱᱰᱨᱚᱭᱮᱰ ᱢᱳᱵᱟᱭᱤᱞ ᱦᱩᱭ ᱠᱟᱱᱟ, ᱛᱚᱵᱚᱱ ᱵᱩᱡᱽ ᱫᱟᱲᱮᱭᱟᱜ ᱠᱟᱱᱟ ᱥᱟᱱᱛᱟᱞ ᱯᱟᱨᱜᱟᱱᱟ ᱨᱮᱱ ᱦᱚᱲ ᱪᱮᱫ ᱠᱚ ᱨᱚᱲ ᱮᱫᱟ, ᱪᱷᱳᱴᱟ ᱱᱟᱜᱽᱯᱩᱨ ᱨᱮᱱ ᱦᱚᱲ ᱪᱮᱫ ᱠᱚ ᱨᱚᱲ ᱮᱫᱟ, ᱥᱮ ᱵᱟᱝᱜᱟᱞ ᱨᱮᱱ ᱥᱟᱱᱛᱟᱞ ᱪᱮᱫ ᱠᱚ ᱨᱚᱲ ᱮᱫᱟ, ᱵᱩᱡᱽ ᱫᱟᱲᱮᱭᱟᱜ ᱠᱟᱱᱟ ᱵᱚᱱ᱾ ᱛᱚ ᱟᱜᱟᱨ ᱱᱤᱭᱟᱹ 2017 ᱨᱮᱭᱟᱜ ᱟᱜᱟᱨ ᱟᱯᱮ ᱴᱷᱮᱱ ᱱᱤᱭᱩᱡᱽ ᱢᱮᱱᱟᱜ ᱠᱷᱟᱡ, ᱢᱤᱫᱴᱟᱝ ᱧᱩᱛᱩᱢ ᱯᱮ, ᱠᱤᱛᱟᱹᱵ ᱨᱮᱭᱟᱜ ᱧᱩᱛᱩᱢ ᱡᱩᱫᱤ ᱟᱢᱮᱢ ᱵᱟᱲᱟᱭ ᱠᱷᱟᱡ ᱥᱮ ᱟᱭᱢᱟ ᱦᱚᱲ ᱠᱚ ᱵᱟᱰᱟᱭᱟ, ᱢᱤᱫᱴᱟᱝ ᱦᱟᱸᱥᱫᱟᱜ ᱥᱳᱢᱮᱱᱫᱨᱚ ᱥᱮᱠᱷᱚᱨ ᱠᱟᱱᱟᱭ, ᱦᱟᱸᱥᱫᱟᱜ ᱢᱚᱛᱞᱚᱵ ᱦᱚᱲ ᱡᱟᱹᱛ ᱠᱟᱱ ᱜᱮᱭᱟᱭ, ᱰᱚᱠᱴᱚᱨ ᱮ ᱛᱟᱦᱮᱸ ᱠᱟᱱᱟ᱾ ᱛᱚ ᱩᱱᱤ ᱫᱚ, ᱩᱱᱤᱭᱟᱜ ᱯᱳᱥᱴᱤᱝ ᱫᱚ ᱯᱟᱠᱩᱲ ᱨᱮ ᱦᱩᱭ ᱠᱟᱱ ᱛᱟᱦᱮᱱᱟ, 2017 ᱨᱮᱭᱟᱜ ᱠᱟᱹᱦᱱᱤ ᱠᱟᱱᱟ᱾ ᱛᱚ ᱢᱤᱫᱴᱟᱝ ᱠᱤᱛᱟᱹᱵ ᱮ ᱚᱞ ᱞᱮᱫᱟ, ᱟᱹᱫᱤᱵᱟᱹᱥᱤ will not dance, ᱴᱷᱤᱠ ᱜᱮᱭᱟ᱾ ᱛᱚ ᱩᱱᱤ ᱚᱞ ᱠᱮᱫᱟ, ᱛᱚ ᱯᱮᱯᱟᱨ ᱨᱮ ᱪᱷᱟᱯᱟᱣ ᱮᱱᱟ ᱡᱮ ᱵᱚᱞᱮ ᱠᱩᱪ ᱟᱹᱫᱤᱵᱟᱹᱥᱤ ᱥᱚᱢᱩᱫᱟᱭ ᱜᱮ, ᱥᱟᱱᱛᱟᱞ ᱦᱚᱲ ᱜᱮ ᱩᱱᱤ ᱠᱷᱤᱞᱟᱯ ᱨᱮ ᱵᱤᱨᱳᱫᱷ ᱠᱮᱫᱟ ᱠᱚ, ᱴᱷᱤᱠ ᱜᱮᱭᱟ᱾ ᱢᱮᱱ ᱥᱴᱨᱤᱢ ᱢᱤᱰᱤᱭᱟ ᱫᱚ ᱱᱚᱣᱟᱭ ᱵᱩᱡᱷᱟᱹᱣ ᱠᱮᱫᱟ ᱵᱚᱞᱮ ᱟᱹᱫᱤᱵᱟᱹᱥᱤ ᱜᱮ ᱟᱹᱫᱤᱵᱟᱹᱥᱤ ᱞᱮᱠᱷᱚᱠᱟᱜ ᱠᱚ ᱵᱤᱨᱳᱫᱷ ᱠᱮᱫᱟ᱾ ᱟᱨ ᱚᱱᱟ ᱵᱚᱛᱚᱨ ᱛᱮ ᱩᱱ ᱡᱚᱠᱷᱚᱱ ᱨᱚᱜᱷᱩᱣᱟᱨ ᱥᱚᱨᱠᱟᱨ ᱮ ᱛᱟᱦᱮᱸ ᱠᱟᱱᱟ, ᱩᱱᱤ ᱥᱟᱥᱯᱮᱱᱰ ᱠᱮᱫᱮᱭᱟ 6 ᱢᱟᱹᱦᱱᱟᱹ, ᱴᱷᱤᱠ ᱜᱮᱭᱟ᱾ ᱟᱵᱷᱤ ᱮᱠᱡᱟᱢᱯᱚᱞ, ᱯᱷᱚᱨ ᱮᱠᱡᱟᱢᱯᱚᱞ, ᱩᱱᱤᱭᱟᱜ ᱤᱧ ᱞᱟᱹᱭ ᱢᱮ 2017 ᱨᱮᱭᱟᱜ, ᱟᱵᱷᱤ ᱱᱤᱛᱚᱜ ᱡᱮᱥᱮ ᱤᱧᱟᱹᱜ ᱜᱮ ᱱᱤᱭᱩᱡᱽ ᱪᱷᱟᱯᱟᱣ ᱮᱱᱟ, ᱵᱚᱞᱮ ᱢᱤᱫᱴᱟᱝ ᱟᱹᱫᱤᱵᱟᱹᱥᱤ ᱯᱨᱚᱯᱷᱮᱥᱚᱨ ᱮ ᱛᱟᱦᱮᱸ ᱠᱟᱱᱟ ᱨᱚᱡᱽᱱᱤ ᱢᱩᱨᱢᱩ, ᱛᱚ ᱟᱹᱫᱤᱵᱟᱹᱥᱤ ᱠᱚᱲᱟ ᱜᱤᱫᱽᱨᱟᱹ ᱜᱮ ᱩᱱᱤᱭᱟᱜ ᱠᱚ ᱵᱤᱨᱳᱫᱷ ᱠᱮᱫᱟ, ᱩᱱᱤ ᱚᱞ ᱞᱮᱫᱟ ᱠᱩᱪ, ᱯᱷᱮᱥᱵᱩᱠ ᱨᱮ ᱯᱳᱥᱴ ᱞᱮᱫᱟ, ᱛᱚ ᱩᱱᱤᱭᱟᱜ ᱠᱚ ᱵᱤᱨᱳᱫᱷ ᱠᱮᱫᱟ, ᱴᱷᱤᱠ ᱜᱮᱭᱟ᱾ ᱞᱮᱠᱤᱱ ᱢᱮᱱ ᱥᱴᱨᱤᱢ ᱢᱤᱰᱤᱭᱟ ᱫᱚ ᱱᱚᱣᱟ ᱵᱟᱭ ᱵᱟᱰᱟᱭᱟ, ᱡᱟᱦᱟᱸᱭ ᱠᱚ ᱵᱤᱨᱳᱫᱷ ᱮᱫ ᱠᱟᱱᱟ ᱩᱱᱠᱩ ᱫᱚ ᱥᱟᱹᱨᱤ ᱜᱮ ᱟᱹᱫᱤᱵᱟᱹᱥᱤ ᱠᱟᱱᱟ ᱠᱚ? ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ, ᱯᱤᱭᱳᱨ ᱟᱹᱫᱤᱵᱟᱹᱥᱤ ᱫᱚᱠᱚ ᱵᱟᱝ ᱠᱟᱱᱟ᱾ ᱩᱱᱠᱩ ᱫᱚ ᱚᱱᱠᱟᱱ ᱟᱹᱫᱤᱵᱟᱹᱥᱤ ᱠᱟᱱᱟ ᱠᱚ ᱡᱟᱦᱟᱸᱭ ᱫᱚ ᱟᱠᱚᱣᱟᱜ ᱫᱷᱚᱨᱚᱢ ᱠᱚ ᱵᱚᱫᱚᱞ ᱪᱩᱠᱟᱹᱣ ᱠᱟᱫᱟ, ᱩᱱᱠᱩ ᱠᱚ ᱵᱤᱨᱳᱫᱷ ᱠᱟᱫᱟ᱾ ᱢᱮᱱ ᱥᱴᱨᱤᱢ ᱢᱤᱰᱤᱭᱟ ᱫᱚᱭ ᱵᱟᱰᱟᱭᱟ ᱵᱚᱞᱮ ᱟᱹᱫᱤᱵᱟᱹᱥᱤ ᱞᱳᱜ ᱵᱤᱨᱳᱫᱷ ᱠᱤᱭᱟ, ᱨᱚᱡᱽᱱᱤ ᱢᱩᱨᱢᱩ ᱠᱟ ᱵᱤᱨᱳᱫᱷ ᱠᱤᱭᱟ, ᱛᱚ ᱦᱟᱸᱥᱫᱟ ᱥᱳᱢᱮᱱᱫᱨᱚ ᱥᱮᱠᱷᱚᱨ ᱠᱟ ᱵᱤᱨᱳᱫᱷ ᱠᱤᱭᱟ, ᱞᱮᱠᱤᱱ ᱟᱹᱫᱤᱵᱟᱹᱥᱤ ᱵᱤᱨᱳᱫᱷ ᱱᱟᱦᱤ ᱠᱤᱭᱟ᱾ ᱡᱚ ᱡᱟᱱᱢᱤᱱ ᱢᱮ ᱟᱹᱫᱤᱵᱟᱹᱥᱤ ᱦᱮ, ᱣᱳ ᱞᱳᱜ ᱵᱤᱨᱳᱫᱷ ᱱᱟᱦᱤ ᱠᱤᱭᱟ, ᱵᱤᱨᱳᱫᱷ ᱣᱳ ᱞᱳᱜ ᱠᱤᱭᱟ ᱡᱚ ᱟᱯᱱᱟ ᱫᱷᱚᱨᱢ ᱵᱚᱫᱚᱞ ᱪᱩᱠᱟ ᱦᱮ᱾ ᱛᱚ ᱯᱟᱠᱩᱲ ᱨᱮ ᱢᱤᱫᱴᱟᱝ ᱦᱟᱸᱥᱫᱟ ᱥᱳᱢᱮᱱᱫᱨᱚ ᱥᱮᱠᱷᱚᱨ, ᱩᱱᱤ ᱡᱮ ᱟᱹᱫᱤᱵᱟᱹᱥᱤ will not dance ᱮ ᱚᱞ ᱠᱮᱫᱟ ᱠᱤᱛᱟᱹᱵ, ᱡᱟᱦᱟᱸ ᱨᱮ ᱯᱟᱠᱩᱲ ᱨᱮ ᱠᱩᱲᱤ ᱜᱤᱫᱽᱨᱟᱹ ᱥᱟᱶ ᱪᱮᱫ ᱞᱮᱠᱟ ᱥᱳᱥᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱚᱱᱟ ᱨᱮᱭᱟᱜ ᱵᱚᱦᱚᱛ ᱦᱤ ᱨᱩᱰ ᱛᱟᱨᱤᱠᱮ ᱛᱮ, ᱨᱟᱯᱷ ᱛᱟᱨᱤᱠᱮ ᱛᱮ ᱚᱞ ᱞᱮᱫᱟᱭ᱾ ᱟᱨ ᱚᱱᱟ ᱫᱤᱥᱚᱢ ᱫᱩᱱᱤᱭᱟᱹ ᱨᱮᱱ ᱦᱚᱲ ᱵᱟᱰᱟᱭ ᱞᱮᱠ ᱠᱟᱱ ᱜᱮᱭᱟ ᱵᱚᱞᱮ ᱪᱮᱫ ᱞᱮᱠᱟ ᱠᱟᱛᱮ ᱜᱚᱜᱚ ᱦᱚᱲᱟᱜ, ᱠᱩᱲᱤ ᱜᱤᱫᱽᱨᱟᱹᱣᱟᱜ, ᱠᱟᱹᱴᱤᱡ ᱠᱩᱲᱤ ᱜᱤᱫᱽᱨᱟᱹᱣᱟᱜ ᱥᱮ ᱨᱮᱸᱜᱮᱡ ᱚᱲᱟᱜ ᱨᱮᱱ ᱠᱩᱲᱤ ᱜᱤᱫᱽᱨᱟᱹᱣᱟᱜ ᱪᱮᱫ ᱞᱮᱠᱟ ᱥᱳᱥᱚᱱ ᱦᱩᱭᱩᱜ ᱠᱟᱱᱟ, ᱫᱤᱠᱩ ᱪᱮᱫ ᱞᱮᱠᱟ ᱠᱚ ᱚᱛᱛᱟᱪᱟᱨᱮᱫ ᱠᱟᱱᱟ, ᱚᱱᱟ ᱵᱟᱨᱮᱛᱮ ᱰᱤᱴᱮᱞ ᱛᱮ ᱚᱞ ᱠᱟᱜ ᱠᱟᱱᱟ᱾ ᱟᱨ ᱱᱩᱠᱩ ᱯᱟᱠᱩᱲ ᱨᱮᱱ ᱦᱚᱲ ᱡᱟᱦᱟᱸᱭ ᱠᱚᱲᱟ ᱠᱚ ᱛᱟᱦᱮᱸ ᱠᱟᱱᱟ, ᱩᱱᱠᱩ ᱠᱚᱲᱟ ᱡᱟᱦᱟᱸᱭ ᱫᱚ ᱟᱠᱚᱣᱟᱜ ᱰᱟᱦᱟᱨ ᱠᱚ ᱵᱚᱫᱚᱞ ᱠᱟᱫᱟ, ᱟᱠᱚᱣᱟᱜ ᱫᱷᱚᱨᱚᱢ ᱟᱹᱨᱤᱪᱟᱹᱞᱤ ᱥᱟᱱᱟᱢ ᱠᱚ ᱵᱟᱹᱜᱤ ᱪᱩᱠᱟᱹᱣ ᱠᱟᱫᱟ, ᱩᱱᱠᱩ ᱱᱚᱣᱟ ᱠᱚ ᱵᱤᱨᱳᱫᱷ ᱠᱮᱫᱟ ᱩᱱᱤ, ᱟᱨ ᱩᱱᱟᱹᱜ ᱠᱚ ᱵᱤᱨᱳᱫᱷ ᱠᱮᱫᱟ ᱵᱚᱞᱮ ᱩᱱᱤ ᱥᱟᱥᱯᱮᱱᱰ ᱩᱛᱟᱹᱨ ᱠᱮᱫᱮᱭᱟ᱾ ᱥᱮᱢ ᱪᱤᱡᱽ ᱤᱧᱟᱹᱜ ᱵᱟᱨᱮ ᱨᱮ ᱤᱱᱟᱹ ᱡᱤᱱᱤᱥ ᱜᱮ ᱦᱩᱭᱱᱟ᱾ ᱛᱚ ᱱᱩᱠᱩ ᱫᱚ ᱟᱹᱫᱤᱵᱟᱹᱥᱤᱭᱟᱜ ᱧᱩᱛᱩᱢ, ᱟᱹᱫᱤᱵᱟᱹᱥᱤᱭᱟᱜ ᱥᱟᱨᱱᱮᱢ ᱞᱟᱜᱟᱣ ᱠᱟᱛᱮ ᱟᱹᱫᱤᱵᱟᱹᱥᱤ ᱠᱚ ᱞᱮᱠᱷᱟᱜ ᱠᱟᱱᱟ, ᱢᱮᱱᱠᱷᱟᱱ ᱟᱹᱫᱤᱵᱟᱹᱥᱤ ᱫᱚᱠᱚ ᱵᱟᱝ ᱠᱟᱱᱟ, ᱱᱩᱠᱩ ᱫᱚ ᱟᱠᱚᱣᱟᱜ ᱫᱷᱚᱨᱚᱢ, ᱠᱟᱞᱪᱟᱨ ᱥᱟᱱᱟᱢᱟᱜ ᱠᱚ ᱵᱚᱫᱚᱞ ᱪᱩᱠᱟᱹᱣ ᱠᱟᱫᱟ᱾ ᱱᱩᱠᱩ ᱱᱚᱣᱟ ᱞᱟᱹᱜᱤᱫ ᱠᱚ ᱵᱤᱨᱳᱫᱷᱮᱫ ᱠᱟᱱ ᱛᱟᱦᱮᱱᱟ, ᱵᱚᱞᱮ ᱥᱚᱦᱨᱟᱭ ᱵᱚᱫᱱᱟᱢ ᱫᱟ, ᱥᱚᱦᱨᱟᱭ ᱯᱮ ᱵᱚᱫᱱᱟᱢ ᱫᱟ᱾ ᱱᱩᱠᱩ ᱫᱚ ᱥᱚᱦᱨᱟᱭ ᱥᱟᱶ ᱠᱳᱭ ᱨᱤᱥᱛᱟ ᱵᱟᱹᱱᱩᱜ ᱛᱟᱠᱚᱣᱟ, ᱵᱟᱝ ᱫᱚ ᱥᱚᱦᱨᱟᱭ ᱠᱚ ᱢᱟᱱᱟᱣ ᱫᱟ, ᱵᱟᱝ ᱫᱚ ᱡᱟᱦᱟᱱᱟᱜ ᱠᱚ ᱪᱤᱠᱟᱭᱫᱟ᱾ ᱠᱩᱪ ᱜᱤᱫᱽᱨᱟᱹᱣᱟᱜ ᱱᱚᱣᱟ ᱚᱞᱪᱤᱠᱤ ᱵᱟᱵᱚᱫ ᱛᱮ ᱤᱱᱴᱟᱨᱵᱷᱤᱭᱩᱧ ᱧᱮᱞ ᱠᱮᱫ ᱛᱟᱠᱚᱣᱟ, ᱛᱚ ᱚᱸᱰᱮ ᱠᱚ ᱢᱮᱱᱫᱟ ᱵᱚᱞᱮ ᱡᱟᱢᱥᱮᱫᱽᱯᱩᱨ ᱥᱮᱫ ᱨᱮᱱ ᱦᱚᱲ ᱫᱚ 3 ᱫᱤᱱ ᱥᱚᱦᱨᱟᱭ ᱠᱚ ᱢᱟᱱᱟᱣᱟ, ᱩᱲᱤᱥᱥᱟ ᱨᱮᱱ ᱦᱚᱲ ᱫᱚ 3 ᱫᱤᱱ ᱥᱚᱦᱨᱟᱭ ᱠᱚ ᱢᱟᱱᱟᱣᱟ, ᱟᱞᱮ ᱫᱚ 5 ᱫᱤᱱ ᱞᱮ ᱢᱟᱱᱟᱣᱟ᱾ ᱯᱟᱦᱞᱮ ᱵᱟᱛ ᱤᱧ ᱢᱮᱱᱫᱟ, ᱟᱯᱮ ᱢᱟ ᱢᱤᱫ ᱫᱤᱱ ᱦᱚᱸ ᱥᱚᱦᱨᱟᱭ ᱵᱟᱯᱮ ᱢᱟᱱᱟᱣᱮᱫ᱾ ᱡᱟᱦᱟᱸᱭ ᱠᱩᱲᱤ ᱜᱤᱫᱽᱨᱟᱹ ᱥᱮ ᱡᱟᱦᱟᱸᱭ ᱜᱮ ᱥᱴᱮᱴᱢᱮᱱᱴ ᱠᱚ ᱮᱢ ᱫᱟ ᱡᱮ ᱵᱚᱞᱮ ᱚᱞᱪᱤᱠᱤ ᱣᱟᱞᱟ ᱡᱟᱦᱟᱸᱭ ᱩᱲᱤᱥᱥᱟ ᱠᱷᱚᱡ ᱠᱚ ᱦᱮᱡ ᱠᱟᱱᱟ, ᱩᱱᱠᱩᱣᱟᱜ ᱠᱟᱞᱪᱟᱨ, ᱩᱱᱠᱩᱣᱟᱜ ᱞᱟᱭᱤᱯᱷ ᱥᱴᱟᱭᱤᱞ ᱫᱚ ᱡᱩᱫᱟᱹ ᱜᱮᱭᱟ, ᱟᱞᱮᱭᱟᱜ ᱫᱚ ᱡᱩᱫᱟᱹ ᱜᱮᱭᱟ, ᱟᱞᱮ ᱫᱚ 5 ᱫᱤᱱ ᱥᱚᱦᱨᱟᱭ ᱞᱮ ᱢᱟᱱᱟᱣᱟ, ᱩᱱᱠᱩ ᱫᱚ 3 ᱫᱤᱱ ᱥᱚᱦᱨᱟᱭ ᱠᱚ ᱢᱟᱱᱟᱣᱟ᱾ ᱥᱟᱣᱟᱞ ᱫᱚ ᱠᱟᱱᱟ, ᱟᱯᱮ ᱢᱟ ᱢᱤᱫ ᱫᱤᱱ ᱦᱚᱸ ᱥᱚᱦᱨᱟᱭ ᱵᱟᱯᱮ ᱢᱟᱱᱟᱣᱮᱫ ᱠᱟᱱ, ᱡᱟᱦᱟᱸᱭ ᱯᱮ ᱨᱚᱲᱮᱫ ᱠᱟᱱᱟ᱾ ᱯᱟᱦᱞᱮ ᱵᱟᱛ ᱱᱩᱠᱩᱣᱟᱜ ᱧᱩᱛᱩᱢ ᱟᱜᱟᱨᱮᱢ ᱯᱟᱲᱦᱟᱣᱟ ᱵᱟᱝ, ᱧᱩᱛᱩᱢ ᱪᱮᱫ ᱛᱟᱦᱮᱱᱟ? ᱢᱮᱨᱤ ᱴᱩᱰᱩ, ᱢᱟᱨᱤᱭᱟᱱᱩᱥ ᱴᱩᱰᱩ᱾ ᱛᱚ ᱱᱩᱠᱩᱣᱟᱜ ᱧᱩᱛᱩᱢ ᱜᱮ ᱧᱮᱞ ᱢᱮ, ᱟᱝᱨᱮᱡᱽ ᱧᱩᱛᱩᱢ ᱠᱟᱱᱟ, ᱦᱚᱲ ᱧᱩᱛᱩᱢ ᱫᱚ ᱵᱟᱝ ᱠᱟᱱ ᱛᱟᱠᱚᱣᱟ ᱱᱩᱠᱩᱣᱟᱜ ᱫᱚ᱾ ᱛᱚ ᱱᱩᱠᱩ ᱫᱚ ᱟᱠᱚᱣᱟᱜ ᱧᱩᱛᱩᱢ ᱛᱟᱠ ᱠᱚ ᱵᱚᱫᱚᱞ ᱪᱟᱵᱟ ᱠᱟᱫᱟ ᱟᱨ ᱠᱚ ᱢᱮᱱᱫᱟ ᱵᱚᱞᱮ ᱟᱞᱮᱭᱟᱜ ᱠᱟᱞᱪᱟᱨ, ᱟᱞᱮᱭᱟᱜ ᱥᱟᱱᱛᱟᱞ ᱯᱟᱨᱜᱟᱱᱟ ᱫᱚ ᱟᱹᱰᱤ ᱥᱩᱫᱷ ᱜᱮᱭᱟ᱾ ᱪᱮᱫ ᱥᱩᱫᱷ ᱢᱮᱱᱟᱜ ᱛᱟᱯᱮᱭᱟ ᱟᱯᱮᱭᱟᱜ? ᱟᱨ ᱥᱟᱣᱟᱞ ᱫᱚ ᱠᱟᱱᱟ, ᱟᱯᱮ ᱢᱟ ᱢᱤᱫ, ᱱᱩᱠᱩ ᱫᱚᱧ ᱞᱟᱹᱭᱟᱢ ᱠᱟᱱᱟ, ᱱᱚᱰᱮ ᱫᱩᱢᱠᱟ ᱨᱮ ᱪᱮᱫ ᱠᱚ ᱪᱤᱠᱟᱹ ᱠᱟᱜᱼᱟ? ᱟᱠᱚᱣᱟᱜ ᱡᱮ ᱪᱟᱨᱪ ᱢᱮᱱᱟᱜ ᱛᱟᱠᱚᱣᱟ ᱥᱮ, ᱪᱟᱨᱪ ᱦᱟᱣᱩᱥ ᱡᱮ ᱢᱮᱱᱟᱜ ᱛᱟᱠᱚᱣᱟ, ᱚᱱᱟ ᱨᱮᱭᱟᱜ ᱧᱩᱛᱩᱢ ᱠᱚ ᱫᱚᱦᱚ ᱠᱟᱜᱼᱟ ᱡᱤᱥᱩ ᱡᱟᱦᱮᱨ᱾ ᱛᱚ ᱟᱠᱚᱣᱟᱜ ᱪᱟᱨᱪ ᱫᱚ ᱱᱩᱠᱩ ᱫᱚ ᱡᱟᱦᱮᱨ ᱛᱷᱟᱱ ᱠᱚ ᱵᱮᱱᱟᱣ, ᱡᱟᱦᱮᱨ ᱛᱷᱟᱱ ᱨᱮᱠᱚ ᱠᱚᱱᱵᱷᱟᱨᱴ ᱮᱫ ᱠᱟᱱᱟ᱾ ᱦᱚᱲᱟᱜ ᱡᱮ ᱧᱩᱛᱩᱢ ᱠᱟᱱᱟ, ᱤᱭᱩᱱᱤᱠ ᱧᱩᱛᱩᱢ ᱠᱟᱱᱟ ᱡᱟᱦᱮᱨ ᱛᱷᱟᱱ, ᱡᱟᱦᱮᱨ ᱥᱚᱵᱫ, ᱚᱱᱟ ᱥᱚᱵᱫ ᱨᱮ ᱟᱠᱚ ᱠᱚ ᱠᱟᱵᱡᱟ ᱟᱠᱟᱫᱟ᱾ ᱟᱯᱮ ᱱᱚᱣᱟ ᱠᱟᱛᱷᱟ ᱵᱟᱯᱮ ᱵᱟᱰᱟᱭᱟ, ᱱᱚᱛᱮᱱ ᱠᱚ ᱦᱚᱲ ᱫᱚ ᱠᱨᱤᱥᱢᱟᱥ ᱠᱚ ᱢᱟᱱᱟᱣᱟ ᱥᱮ ᱤᱥᱟᱹᱭ ᱫᱚ? ᱠᱨᱤᱥᱢᱟᱥ ᱫᱚ ᱱᱩᱠᱩ ᱫᱚ ᱤᱥᱟᱹᱭ ᱥᱚᱦᱨᱟᱭ ᱠᱚ ᱢᱮᱛᱟᱜᱼᱟ᱾ ᱛᱚ ᱟᱹᱫᱤᱵᱟᱹᱥᱤᱭᱟᱜ ᱥᱟᱱᱛᱷᱟᱞᱟᱜ ᱡᱮ ᱣᱟᱨᱰ ᱢᱮᱱᱟᱜ ᱛᱟᱵᱚᱱᱟ, ᱟᱵᱚᱣᱟᱜ ᱥᱚᱦᱨᱟᱭ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱚᱱᱟ ᱫᱚ ᱟᱠᱚ ᱨᱮᱠᱚ ᱠᱚᱱᱵᱷᱟᱨᱴ ᱮᱫ ᱠᱟᱱᱟ᱾ ᱟᱠᱚᱣᱟᱜ ᱡᱮ ᱪᱟᱨᱪ ᱢᱮᱱᱟᱜᱼᱟ, ᱚᱱᱟ ᱫᱚᱠᱚ ᱢᱮᱛᱟᱜᱼᱟ ᱡᱤᱥᱩ ᱡᱟᱦᱮᱨ᱾ ᱟᱠᱚᱣᱟᱜ ᱡᱮ ᱠᱨᱤᱥᱢᱟᱥ ᱛᱤᱭᱳᱦᱟᱨ ᱢᱮᱱᱟᱜᱼᱟ, ᱚᱱᱟ ᱫᱚᱠᱚ ᱢᱮᱛᱟᱜᱼᱟ ᱤᱥᱟᱹᱭ ᱥᱚᱦᱨᱟᱭ᱾ ᱛᱚ ᱱᱚᱜᱼᱚᱭ ᱱᱚᱝᱠᱟ ᱠᱟᱛᱮ ᱱᱩᱠᱩ ᱫᱚ ᱥᱩᱫᱽᱫᱷᱤᱠᱚᱨᱚᱱ ᱨᱮᱭᱟᱜ ᱠᱚ ᱜᱟᱞᱢᱟᱨᱟᱜ ᱠᱟᱱᱟ᱾ ᱱᱩᱠᱩ ᱫᱚᱠᱚ ᱢᱮᱱᱫᱟ ᱛᱚ ᱟᱞᱮᱭᱟᱜ ᱫᱚ ᱟᱹᱰᱤ ᱥᱩᱫᱽ᱾ ᱚᱠᱟ ᱞᱮᱠᱟᱛᱮ ᱥᱩᱫᱽᱫᱷᱚᱛᱟ ᱠᱚ ᱪᱤᱠᱟᱹᱭᱮᱫᱟ, ᱚᱠᱟ ᱞᱮᱠᱟᱛᱮ ᱟᱵᱚᱣᱟᱜ ᱯᱩᱨᱟᱹ ᱠᱟᱞᱪᱟᱨ, ᱯᱩᱨᱟᱹ ᱥᱤᱥᱴᱮᱢ ᱠᱚ ᱟᱫ ᱮᱫᱟ, ᱟᱠᱚᱣᱟᱜ ᱤᱥᱟᱭᱤᱠᱚᱨᱚᱱ ᱨᱮᱠᱚ ᱟᱫᱮᱨ ᱮᱫᱟ, ᱚᱱᱟ ᱫᱚ ᱟᱯᱮ ᱫᱚ ᱵᱟᱯᱮ ᱵᱩᱡᱽ ᱫᱟᱲᱮᱭᱟᱜ ᱠᱟᱱᱟ᱾ ᱟᱯᱮ ᱫᱚ ᱵᱟᱝᱜᱟᱞ ᱨᱮᱱ ᱠᱟᱱᱟ ᱯᱮ, ᱩᱲᱤᱥᱥᱟ ᱨᱮᱱ ᱠᱟᱱᱟ ᱯᱮ, ᱢᱮᱱᱠᱷᱟᱱ ᱟᱞᱮ ᱞᱮ ᱵᱟᱰᱟᱭᱟ᱾ ᱟᱞᱮ ᱞᱮ ᱵᱟᱰᱟᱭᱟ ᱪᱮᱫ ᱞᱮᱠᱟ ᱱᱩᱠᱩ ᱵᱳᱨᱰ ᱠᱚ ᱪᱷᱟᱯᱟᱣ ᱮᱫᱟ, ᱫᱷᱤᱨᱤ ᱨᱮᱠᱚ ᱚᱞ ᱦᱚᱪᱚᱭᱮᱫᱟ, ᱱᱚᱣᱟ ᱫᱚ ᱡᱤᱥᱩ ᱡᱟᱦᱮᱨ ᱠᱟᱱᱟ, ᱟᱨ ᱠᱨᱤᱥᱢᱟᱥ ᱫᱚᱠᱚ ᱢᱮᱛᱟᱜᱼᱟ ᱤᱥᱟᱹᱭ ᱥᱚᱦᱨᱟᱭ ᱠᱟᱱᱟ᱾ ᱟᱨ ᱚᱱᱟ ᱞᱟᱹᱜᱤᱫ ᱠᱚ ᱞᱟᱹᱲᱦᱟᱹᱭᱟ, ᱵᱚᱞᱮ ᱟᱞᱮ ᱫᱚ ᱫᱷᱚᱨᱚᱢ ᱞᱮ ᱵᱟᱧᱪᱟᱣ ᱫᱟ, ᱥᱚᱦᱨᱟᱭ ᱞᱮ ᱵᱟᱧᱪᱟᱣ ᱫᱟ᱾ ᱛᱚ ᱱᱚᱣᱟ ᱡᱤᱱᱤᱥ ᱫᱚ ᱟᱯᱮ ᱫᱚ ᱵᱟᱯᱮ ᱵᱩᱡᱽ ᱫᱟᱲᱮᱭᱟᱜ ᱠᱟᱱᱟ᱾ ᱱᱚᱰᱮᱱ ᱠᱚ ᱦᱚᱲ, ᱱᱩᱠᱩ 4%, 3% ᱦᱚᱲ, ᱡᱟᱦᱟᱸᱭ ᱟᱠᱚᱣᱟᱜ ᱱᱟᱣᱟ ᱰᱟᱦᱟᱨ ᱠᱚ ᱞᱮᱠᱷᱟᱜ ᱠᱟᱱᱟ, ᱱᱩᱠᱩ ᱪᱮᱫ ᱞᱮᱠᱟ ᱠᱟᱛᱮ ᱯᱩᱨᱟᱹ 95% ᱥᱟᱱᱛᱷᱟᱞ ᱯᱟᱨᱜᱟᱱᱟ ᱨᱮᱱ ᱥᱟᱱᱛᱷᱟᱞ ᱦᱚᱲ ᱚᱠᱟ ᱞᱮᱠᱟ ᱠᱚ ᱠᱟᱹᱵᱩ ᱟᱠᱟᱫ ᱠᱚᱣᱟ, ᱱᱚᱰᱮᱱ ᱠᱚ ᱥᱟᱱᱛᱷᱟᱞ ᱦᱚᱲ ᱵᱟᱠᱚ ᱨᱚᱲ ᱮᱫᱟ᱾ ᱱᱚᱜᱼᱚᱭ ᱱᱚᱣᱟ ᱜᱮ ᱢᱚᱡᱮᱫᱟᱨ ᱠᱟᱛᱷᱟ ᱫᱚ ᱠᱟᱱᱟ᱾ ᱱᱩᱠᱩ ᱫᱚ ᱟᱠᱚ ᱯᱟᱵᱽᱞᱤᱠ ᱯᱞᱮᱥ ᱨᱮᱫᱚ ᱱᱩᱠᱩ ᱫᱚ ᱟᱹᱰᱤ ᱥᱚᱢᱢᱟᱱᱤᱛ ᱦᱚᱲ ᱠᱚ ᱞᱮᱠᱷᱟᱜᱼᱟ, ᱟᱹᱰᱤ ᱯᱟᱲᱦᱟᱣ ᱞᱮᱠᱷᱟ ᱦᱚᱲ, ᱟᱞᱮ ᱫᱚ ᱟᱹᱰᱤ ᱤᱱᱴᱮᱞᱮᱠᱪᱩᱣᱟᱞ ᱦᱚᱲ ᱠᱟᱱᱟᱞᱮ, ᱟᱞᱮ ᱫᱚ ᱟᱹᱰᱤ ᱯᱨᱳᱜᱨᱮᱥᱤᱵᱷ ᱦᱚᱲ ᱠᱟᱱᱟᱞᱮ, ᱟᱨ ᱵᱟᱫ ᱵᱟᱹᱠᱤ ᱦᱚᱲ ᱫᱚ ᱟᱯᱮ ᱫᱚ ᱚᱱᱫᱷᱵᱤᱥᱣᱟᱥᱤ ᱜᱮᱭᱟ ᱯᱮ, ᱟᱯᱮ ᱫᱚᱯᱮ ᱵᱚᱠᱟ ᱜᱮᱭᱟ, ᱟᱯᱮ ᱫᱚᱯᱮ ᱞᱮᱞᱦᱟ ᱜᱮᱭᱟ, ᱟᱯᱮ ᱫᱚ ᱪᱮᱨᱦᱟᱜ ᱵᱟᱯᱮ ᱵᱟᱲᱟᱭᱟ, ᱟᱯᱮ ᱫᱚ ᱯᱷᱮᱥᱚᱱ ᱵᱟᱯᱮ ᱵᱟᱲᱟᱭᱟ, ᱟᱯᱮ ᱫᱚ ᱢᱚᱡᱽ ᱢᱚᱡᱽ ᱠᱤᱪᱨᱤᱡ ᱦᱚᱨᱚᱜ ᱵᱟᱯᱮ ᱵᱟᱲᱟᱭᱟ, ᱟᱯᱮᱭᱟᱜ ᱞᱟᱭᱤᱯᱷ ᱥᱴᱟᱭᱤᱞ ᱫᱚ, ᱚᱲᱟᱜ ᱫᱩᱣᱟᱹᱨ ᱥᱟᱡᱟᱣ ᱵᱟᱯᱮ ᱵᱟᱲᱟᱭᱟ᱾ ᱚᱱᱮ ᱚᱱᱠᱟ ᱠᱟᱛᱮ ᱠᱚ ᱱᱩᱠᱩ ᱫᱚᱠᱚ ᱰᱮᱢᱚᱨᱟᱞᱟᱭᱤᱡᱽ ᱠᱟᱛᱮ, ᱰᱚᱢᱤᱱᱮᱴ ᱠᱟᱛᱮ ᱠᱚ ᱫᱚᱦᱚ ᱟᱠᱟᱫ ᱠᱚᱣᱟ᱾ ᱠᱟᱛᱷᱟ ᱫᱚ ᱮᱱᱠᱷᱟᱱ ᱢᱮᱢ, ᱡᱟᱦᱟᱸ ᱞᱮᱠᱟ ᱦᱟᱸᱜ ᱱᱩᱠᱩ ᱱᱤᱛ ᱡᱟᱦᱟᱸ ᱞᱮᱠᱟ ᱚᱞᱪᱤᱠᱤ ᱠᱚ ᱵᱤᱨᱳᱫ ᱮᱫᱟ, ᱮᱱᱠᱷᱟᱱ ᱱᱚᱣᱟ ᱵᱤᱨᱳᱫ ᱵᱷᱤᱛᱤᱨ ᱨᱮ ᱛᱤᱱᱟᱹᱜ ᱜᱟᱱ ᱱᱩᱠᱩᱣᱟᱜ ᱯᱚᱨᱤᱠᱚᱞᱯᱚᱱᱟ ᱢᱮᱱᱟᱜ ᱛᱟᱠᱚᱣᱟ, ᱪᱮᱫ ᱠᱷᱟᱹᱛᱤᱨ ᱠᱚ ᱵᱤᱨᱳᱫ ᱮᱫᱟ, ᱮᱱᱠᱷᱟᱱ ᱱᱩᱠᱩᱣᱟᱜ ᱵᱷᱤᱛᱤᱨ ᱨᱮᱱᱟᱜ ᱟᱜᱟᱢ ᱰᱟᱦᱟᱨ ᱪᱮᱫ ᱠᱟᱱ ᱛᱟᱠᱚᱣᱟ? ᱡᱮ ᱱᱩᱠᱩᱣᱟᱜ ᱛᱟᱭᱱᱚᱢ ᱨᱮ ᱟᱨᱦᱚᱸ ᱡᱟᱦᱟᱸᱭ ᱦᱚᱲ ᱢᱮᱱᱟᱜ ᱠᱚᱣᱟ ᱥᱮ ᱟᱠᱚ ᱜᱮᱠᱚ ᱵᱤᱨᱳᱫ ᱮᱫᱟ? ᱱᱩᱠᱩᱣᱟᱜ ᱫᱚ ᱟᱠᱚᱣᱟᱜ ᱦᱩᱫᱤᱥ ᱫᱚ ᱠᱟᱱᱟ ᱪᱮᱫ ᱵᱚᱞᱮ, ᱟᱵᱚ ᱡᱮ ᱵᱚᱱ, ᱟᱵᱚᱨᱮᱱ ᱯᱩᱨᱵᱚᱡᱽ, ᱱᱩᱠᱩ ᱫᱚ ᱟᱠᱚᱨᱮᱱ ᱯᱩᱨᱵᱚᱡᱽ ᱫᱚ ᱚᱠᱚᱭ ᱠᱚ ᱢᱮᱛᱟ ᱠᱚ ᱠᱟᱱᱟ, ᱤᱧ ᱞᱟᱹᱭᱟᱢ ᱠᱟᱱᱟ᱾ ᱱᱩᱠᱩ ᱫᱚ ᱟᱠᱚᱨᱮᱱ ᱯᱩᱨᱵᱚᱡᱽ ᱫᱚᱠᱚ ᱢᱮᱛᱟᱭᱟ ᱯᱤ.ᱳ ᱵᱳᱰᱤᱝ, ᱴᱷᱤᱠ ᱜᱮᱭᱟ? ᱡᱟᱦᱟᱸᱭ ᱫᱚ ᱯᱤ.ᱳ ᱵᱳᱰᱤᱝ, ᱡᱟᱦᱟᱸᱭ ᱫᱚ ᱫᱷᱚᱨᱚᱢ ᱯᱨᱚᱪᱟᱨ ᱞᱟᱹᱜᱤᱫ ᱦᱮᱡ ᱞᱮᱱᱟᱭ, ᱩᱱᱤ ᱫᱚ ᱟᱝᱨᱮᱡᱽ ᱡᱚᱵ ᱟᱵᱚᱣᱟᱜ ᱥᱟᱱᱛᱟᱞ ᱯᱟᱨᱜᱟᱱᱟ ᱨᱮ ᱠᱟᱵᱡᱟᱭ ᱞᱟᱹᱜᱤᱫ ᱠᱚ ᱦᱮᱡ ᱞᱮᱱᱟ, ᱛᱚ ᱱᱩᱠᱩ ᱫᱚ ᱟᱝᱨᱮᱡᱽ ᱫᱚ ᱟᱹᱰᱤ ᱦᱩᱥᱤᱭᱟᱹᱨ ᱠᱚ ᱛᱟᱦᱮᱸ ᱠᱟᱱᱟ ᱛᱚ᱾ ᱛᱚ ᱥᱚᱵᱥᱮ ᱯᱟᱦᱞᱮ ᱫᱚ ᱱᱚᱰᱮ ᱥᱚᱢᱟᱡᱽ ᱨᱮ ᱠᱟᱵᱡᱟᱭ ᱞᱟᱹᱜᱤᱫ ᱱᱩᱠᱩ ᱫᱚ ᱪᱮᱫ ᱠᱚ ᱪᱤᱠᱟᱹ ᱠᱮᱫᱟ? ᱯᱟᱦᱞᱮ ᱫᱚ ᱵᱷᱟᱥᱟ ᱠᱚ ᱪᱮᱫᱟ ᱱᱩᱠᱩ ᱫᱚ, ᱦᱮᱸ ᱥᱮ? ᱯᱩᱨᱟᱹ ᱤᱱᱰᱤᱭᱟ ᱨᱮᱭᱟᱜ ᱞᱳᱠᱟᱞ ᱞᱮᱝᱜᱩᱭᱮᱡᱽ ᱯᱩᱨᱟᱹ ᱠᱚ ᱪᱮᱫ ᱮᱫ ᱠᱟᱱ ᱛᱟᱦᱮᱱᱟ᱾ ᱛᱚ ᱚᱱᱟ ᱪᱮᱫ ᱵᱟᱠᱷᱨᱟ ᱜᱮ ᱱᱩᱭ ᱯᱤ.ᱳ ᱵᱳᱰᱤᱝ ᱥᱟᱦᱟᱵ ᱠᱚ ᱵᱷᱚᱨᱛᱤ ᱞᱮᱫᱮᱭᱟ᱾ ᱦᱮᱸ, ᱱᱩᱭ ᱯᱟᱦᱞᱮ ᱪᱮᱫ ᱠᱮᱫᱟᱭ, ᱱᱩᱭ ᱰᱤᱠᱥᱱᱟᱨᱤ ᱵᱮᱱᱟᱣ ᱠᱮᱫᱟ, ᱥᱟᱥᱚᱱ ᱯᱨᱚᱥᱟᱥᱚᱱ ᱪᱮᱫ ᱞᱮᱠᱟᱛᱮ ᱥᱟᱱᱛᱷᱟᱞ ᱵᱚᱱ ᱠᱟᱵᱩ ᱠᱚᱣᱟ, ᱪᱮᱫ ᱞᱮᱠᱟ ᱠᱟᱛᱮ ᱩᱱᱠᱩ ᱥᱟᱥᱚᱱ ᱵᱚᱱ ᱪᱟᱞᱟᱣᱟ, ᱚᱱᱟ ᱞᱟᱹᱜᱤᱫ ᱩᱱᱤ ᱫᱚ ᱥᱟᱱᱛᱷᱟᱞᱤ ᱪᱮᱫ ᱞᱟᱹᱜᱤᱫ ᱩᱱᱤ ᱫᱚᱠᱚ ᱫᱚᱦᱚ ᱠᱮᱫᱮᱭᱟ, ᱱᱚᱰᱮ ᱠᱚ ᱵᱟᱦᱟᱞ ᱠᱮᱫᱮᱭᱟ᱾ ᱟᱨ ᱚᱱᱟ ᱞᱟᱹᱜᱤᱫ ᱩᱱᱤ ᱰᱤᱠᱥᱱᱟᱨᱤ ᱵᱮᱱᱟᱣ ᱠᱮᱫᱟ, ᱴᱷᱤᱠ ᱜᱮᱭᱟ᱾ ᱟᱵ ᱩᱱᱤ ᱫᱚ ᱟᱭᱟᱜ ᱯᱷᱟᱭᱫᱟ ᱞᱟᱹᱜᱤᱫ ᱚᱱᱟ ᱰᱤᱠᱥᱱᱟᱨᱤ ᱵᱮᱱᱟᱣ ᱠᱮᱫᱟ, ᱥᱟᱱᱛᱷᱟᱞᱤ ᱰᱤᱠᱥᱱᱟᱨᱤ ᱵᱮᱱᱟᱣ ᱠᱮᱫᱟᱭ, ᱥᱮ ᱟᱠᱚᱣᱟᱜ ᱯᱨᱚᱥᱟᱥᱚᱱ ᱨᱮ ᱡᱮᱢᱚᱱ ᱟᱵᱚᱨᱮᱱ ᱨᱟᱡᱽᱯᱟᱴ ᱠᱚ ᱪᱟᱞᱟᱣ ᱫᱟᱲᱮᱭᱟᱜᱼᱟ, ᱟᱵᱚᱨᱮᱱ ᱦᱩᱠᱩᱢ ᱠᱚ ᱪᱟᱞᱟᱣ ᱫᱟᱲᱮᱭᱟᱜᱼᱟ, ᱚᱱᱟ ᱞᱟᱹᱜᱤᱫ᱾ ᱞᱮᱠᱤᱱ ᱡᱟᱦᱟᱸᱭ ᱱᱚᱰᱮ ᱠᱚ ᱤᱥᱟᱹᱭᱮᱱᱟ ᱩᱱ ᱥᱚᱢᱚᱭ ᱨᱮ, ᱡᱟᱦᱟᱸᱭ ᱤᱥᱟᱹᱭ ᱫᱷᱚᱨᱚᱢ ᱠᱚ ᱵᱚᱫᱚᱞ ᱠᱮᱫᱟ ᱡᱟᱦᱟᱸᱭ ᱦᱚᱲ, ᱛᱚ ᱩᱱᱠᱩ ᱫᱚ ᱱᱤᱛᱚᱜ ᱫᱚ ᱩᱱᱤ ᱫᱚ ᱪᱟᱸᱫᱳ ᱞᱮᱠᱟ ᱠᱚ ᱢᱟᱱᱟᱣᱮᱭᱟ, ᱵᱚᱞᱮ ᱱᱩᱭ ᱯᱤ.ᱳ ᱵᱳᱰᱤᱝ ᱜᱮ ᱟᱵᱚᱣᱟᱜ ᱟᱹᱫᱤᱵᱟᱹᱥᱤ ᱠᱟᱞᱪᱟᱨ ᱫᱚ ᱵᱟᱧᱪᱟᱣ ᱫᱚᱦᱚ ᱟᱠᱟᱫᱟᱭ, ᱱᱩᱭ ᱵᱟᱭ ᱛᱟᱦᱮᱸ ᱞᱮᱱ ᱠᱷᱟᱡ ᱫᱚ ᱟᱵᱚᱣᱟᱜ ᱠᱟᱞᱪᱟᱨ ᱫᱚ ᱥᱟᱱᱟᱢ ᱪᱟᱵᱟ ᱠᱚᱜᱼᱟ᱾ ᱟᱫᱚ ᱥᱟᱹᱨᱤ ᱜᱮ ᱵᱚᱞᱮ ᱯᱤᱭᱳ ᱵᱳᱨᱰᱤᱝ ᱱᱤᱭᱟᱹ ᱜᱮ ᱟᱵᱚᱣᱟᱜ ᱠᱟᱞᱪᱟᱨ ᱫᱚ ᱵᱟᱧᱪᱟᱣ ᱠᱟᱱᱟ? ᱩᱱᱤ ᱵᱟᱭ ᱚᱞ ᱞᱮᱠᱷᱟᱡ ᱠᱟᱜᱚᱡᱽ ᱨᱮ ᱟᱵᱚᱣᱟᱜ ᱥᱚᱦᱨᱟᱭ ᱪᱮᱫ ᱞᱮᱠᱟ ᱢᱟᱱᱟᱜ ᱠᱟᱱᱟ, ᱟᱵᱚᱣᱟᱜ ᱥᱟᱠᱨᱟᱛ ᱪᱮᱫ ᱞᱮᱠᱟ ᱢᱟᱱᱟᱜ ᱠᱟᱱᱟ, ᱩᱱᱤ ᱵᱟᱭ ᱚᱞ ᱞᱮᱠᱷᱟᱡ ᱪᱤᱠᱟ ᱟᱵᱚ ᱫᱚ ᱵᱟᱵᱚᱱ ᱫᱤᱥᱟᱹ ᱫᱚᱦᱚ ᱠᱮᱭᱟ? ᱟᱵᱚᱣᱟᱜ ᱡᱮ ᱠᱟᱞᱪᱟᱨ ᱢᱮᱱᱟᱜᱼᱟ, ᱟᱵᱚᱣᱟᱜ ᱡᱮ ᱥᱚᱝᱥᱠᱨᱤᱛᱤ ᱢᱮᱱᱟᱜᱼᱟ, ᱚᱱᱟ ᱫᱚ ᱚᱞᱤᱠᱷᱤᱛ ᱜᱮᱭᱟ᱾ ᱚᱱᱟ ᱫᱚ ᱢᱚᱣᱠᱷᱤᱠ ᱛᱮᱜᱮ, ᱢᱚᱪᱟᱛᱮ ᱢᱚᱪᱟ ᱛᱮᱜᱮ ᱦᱟᱱᱛᱮ ᱱᱟᱛᱮ ᱞᱟᱦᱟ ᱟᱜᱽᱞᱟ ᱯᱤᱲᱦᱤ ᱥᱮᱫ ᱪᱟᱞᱟᱜ ᱠᱟᱱᱟ᱾ ᱚᱞ ᱵᱷᱚᱨᱥᱟ ᱫᱚ ᱟᱵᱚ ᱫᱚ ᱵᱟᱹᱱᱩᱜ ᱵᱚᱱᱟ᱾ ᱞᱮᱠᱤᱱ ᱱᱩᱠᱩ ᱫᱚ ᱩᱱᱟᱹᱜ ᱡᱟᱹᱥᱛᱤ ᱚᱱᱟ ᱠᱚ ᱟᱱᱫᱷ ᱵᱷᱚᱠᱛ ᱵᱟᱠᱚ ᱢᱮᱛᱟ ᱠᱚᱣᱟ, ᱟᱱᱫᱷ ᱵᱷᱚᱠᱛᱤ ᱨᱮᱭᱟᱜ ᱞᱤᱢᱤᱴ ᱠᱚ ᱠᱨᱚᱥ ᱠᱟᱫᱟ᱾ ᱱᱩᱠᱩ ᱫᱚ ᱩᱱᱤ ᱫᱚ ᱪᱟᱸᱫᱳ ᱞᱮᱠᱟ ᱠᱚ ᱢᱟᱱᱟᱣᱮᱭᱟ᱾ ᱵᱚᱞᱮ ᱱᱩᱭ ᱵᱟᱭ ᱚᱞ ᱞᱮᱠᱷᱟᱡ, ᱱᱩᱭ ᱠᱤᱛᱟᱹᱵ ᱨᱮ ᱱᱚᱣᱟ ᱵᱟᱭ ᱚᱞ ᱞᱮᱠᱷᱟᱡ ᱟᱵᱚ ᱫᱚ ᱥᱚᱵᱫ ᱵᱟᱵᱚᱱ ᱵᱟᱲᱟᱭ ᱠᱮᱭᱟ, ᱟᱵᱚ ᱫᱚ ᱦᱟᱱᱟ ᱵᱚᱱ ᱦᱤᱲᱤᱧ ᱠᱮᱭᱟ, ᱱᱟᱣᱟ ᱵᱚᱱ ᱦᱤᱲᱤᱧ ᱠᱮᱭᱟ᱾ ᱛᱚ ᱚᱱᱟᱛᱮ ᱱᱩᱠᱩ ᱫᱚ ᱟᱹᱰᱤ ᱟᱸᱴ ᱠᱚ ᱢᱟᱱᱟᱣᱮᱭᱟ᱾ ᱟᱨ ᱚᱱᱟ ᱫᱚ ᱩᱱ ᱡᱚᱠᱷᱮᱡ ᱫᱚ ᱮᱱᱛᱮᱫ ᱠᱳᱭ ᱥᱠᱨᱤᱯᱴ ᱵᱟᱝ ᱛᱟᱦᱮᱸ ᱠᱟᱱᱟ, ᱛᱚ ᱨᱳᱢᱟᱱ ᱨᱮᱜᱮ ᱚᱞ ᱞᱮᱫᱟᱭ ᱩᱱᱤ ᱫᱚ ᱯᱟᱹᱦᱤᱞ ᱫᱚ᱾ ᱛᱚ ᱨᱳᱢᱟᱱ ᱨᱮ ᱚᱞ ᱠᱮᱫ ᱠᱷᱟᱡ, ᱛᱚ ᱟᱫᱚ ᱠᱚ ᱢᱮᱱ ᱠᱮᱫᱟ, "ᱵᱟᱝ, ᱨᱳᱢᱟᱱ ᱜᱮ ᱟᱹᱰᱤ ᱥᱟᱭᱮᱱᱴᱤᱯᱷᱤᱠ ᱠᱟᱱᱟ, ᱚᱱᱟ ᱜᱮ ᱵᱷᱟᱜᱮᱭᱟ᱾" ᱤᱧ ᱵᱟᱹᱧ ᱢᱮᱱᱫᱟ ᱨᱳᱢᱟᱱ ᱞᱤᱯᱤ ᱫᱚ ᱡᱟᱦᱟᱱᱟᱜ ᱵᱟᱹᱲᱤᱡ ᱡᱤᱱᱤᱥ ᱠᱟᱱᱟ, ᱚᱱᱟ ᱨᱮᱦᱚᱸ ᱟᱹᱰᱤ ᱢᱚᱡᱽ ᱥᱟᱱᱛᱷᱟᱞᱤ ᱚᱞ ᱦᱩᱭᱩᱜ ᱠᱟᱱᱟ, ᱚᱞᱮᱫ ᱠᱟᱱ ᱜᱮᱭᱟ ᱠᱚ ᱢᱚᱡᱽ ᱢᱚᱡᱽ ᱡᱤᱱᱤᱥ᱾ ᱡᱮᱭᱥᱮ ᱤᱥᱠᱮ ᱵᱟᱫ ᱯᱷᱤᱨ ᱫᱮᱣᱱᱟᱜᱽᱨᱤ ᱛᱮ ᱚᱞᱚᱜ ᱠᱚ ᱫᱷᱩᱨᱟᱹᱣᱱᱟ, ᱜᱤᱫᱽᱨᱟᱹ ᱡᱚᱵ ᱦᱤᱱᱫᱤ ᱪᱮᱫ ᱠᱚ ᱫᱷᱩᱨᱟᱹᱣᱱᱟ, ᱛᱚ ᱫᱮᱣᱱᱟᱜᱽᱨᱤ ᱛᱮ ᱚᱞᱚᱜ ᱠᱚ ᱫᱷᱩᱨᱟᱹᱣᱱᱟ, ᱦᱤᱱᱫᱤ ᱛᱮ ᱚᱞ ᱠᱚ ᱫᱷᱩᱨᱟᱹᱣᱱᱟ, ᱚᱱᱟ ᱛᱮᱦᱚᱸ ᱢᱚᱡᱽ ᱜᱮ ᱚᱞᱚᱜ ᱠᱟᱱᱟ᱾ ᱤᱧ ᱱᱚᱣᱟ ᱡᱤᱱᱤᱥ ᱵᱩᱡᱷᱟᱹᱣ ᱵᱟᱹᱧ ᱧᱟᱢ ᱮᱫᱟ, ᱡᱩᱫᱤ ᱚᱞᱪᱤᱠᱤ ᱛᱮᱠᱚ ᱚᱞᱮᱫ ᱠᱟᱱ ᱠᱷᱟᱡ ᱛᱚ ᱪᱮᱫ ᱫᱤᱠᱠᱟᱛ ᱦᱩᱭᱩᱜ ᱠᱟᱱᱟ? ᱪᱮᱫ ᱚᱸᱰᱮ ᱯᱨᱚᱵᱞᱮᱢ ᱠᱚ ᱟᱹᱭᱠᱟᱹᱣ ᱮᱫᱟ? ᱪᱮᱫ ᱚᱱᱟᱨᱮ ᱵᱚᱞᱮ ᱚᱥᱩᱵᱤᱫᱷᱟᱜ ᱠᱟᱱᱟ? ᱟᱢ ᱡᱮᱭᱥᱮ ᱜᱤᱫᱽᱨᱟᱹᱣᱟᱜ ᱤᱱᱴᱟᱨᱵᱷᱤᱭᱩᱧ ᱧᱮᱞ ᱮᱫᱟ, ᱩᱱᱠᱩ ᱛᱟᱨᱠᱚ ᱠᱚ ᱮᱢ ᱮᱫᱟ, ᱢᱮᱱ ᱫᱟᱠᱚ ᱵᱚᱞᱮ ᱩᱲᱤᱥᱥᱟ ᱣᱟᱞᱟ, ᱵᱟᱝᱜᱟᱞ ᱣᱟᱞᱟ ᱫᱚ ᱟᱵᱮᱱ ᱟᱵᱮᱱ ᱠᱚ ᱨᱚᱲᱟ᱾ ᱡᱟᱦᱟᱸᱭ ᱵᱚᱞᱮ ᱡᱮᱭᱥᱮ ᱤᱧ ᱜᱮ ᱟᱜᱟᱨ ᱟᱢᱮᱢ ᱢᱟᱱᱟᱣ ᱫᱤᱧ ᱠᱟᱱ ᱠᱷᱟᱡ, ᱛᱚ ᱟᱢ ᱫᱚ ᱤᱧ ᱫᱚ ᱟᱵᱮᱱ ᱮᱢ ᱢᱤᱛᱟᱹᱧᱟ᱾ ᱟᱞᱮ ᱥᱮᱫ ᱫᱚ ᱟᱵᱮᱱ ᱫᱚ ᱵᱟᱞᱮ ᱢᱮᱱᱟ, ᱟᱢ ᱜᱮᱞᱮ ᱨᱚᱲᱟ, ᱢᱚᱛᱞᱚᱵ ᱟᱢ ᱮᱠ ᱵᱚᱪᱚᱱ, ᱴᱷᱤᱠ ᱜᱮᱭᱟ? ᱛᱚ ᱚᱱᱟ ᱠᱚ ᱢᱮᱱᱫᱟ᱾ ᱟᱫᱚ ᱤᱧᱟᱹᱜ ᱠᱟᱦᱱᱟ ᱫᱚ ᱱᱚᱣᱟ ᱠᱟᱱᱟ, ᱚᱞᱪᱤᱠᱤ ᱨᱮᱫᱚ ᱱᱚᱣᱟ ᱫᱚ ᱵᱟᱭ ᱛᱟᱦᱮᱸ ᱢᱮᱱ ᱠᱟᱫᱟ ᱵᱚᱞᱮ ᱟᱵᱮᱱ ᱜᱮ ᱨᱚᱲ ᱦᱩᱭᱩᱜᱼᱟ᱾ ᱟᱢᱟᱜ ᱤᱪᱪᱷᱟ ᱢᱮᱱᱟᱜᱼᱟ ᱛᱚ ᱟᱢ ᱜᱮ ᱨᱚᱲ ᱢᱮ᱾ ᱟᱢ ᱥᱚᱵᱫ ᱜᱮ ᱤᱥᱛᱮᱢᱟᱞ, ᱟᱵᱮᱱ ᱨᱚᱲ ᱫᱚ ᱡᱟᱹᱨᱩᱨᱤ ᱫᱚ ᱵᱟᱹᱱᱩᱜᱼᱟ᱾ कल्चर का भाषा से, लिपि से क्या संबंध है? आपकी इच्छा है किसी को ᱟᱵᱮᱱ करके बोलना है तो ᱟᱵᱮᱱ करके बोलिए। ᱚᱞᱪᱤᱠᱤ में आप उस ᱟᱵᱮᱱ भी लिख सकते हैं, ᱟᱢ करके ᱟᱢ भी लिख सकते हैं, तो दिक्कत क्या है? ᱱᱚᱣᱟ ᱫᱚ ᱡᱚᱵᱚᱨᱡᱚᱥᱛᱤ ᱨᱮᱭᱟᱜ ᱵᱚᱞᱮ ᱜᱟᱹᱞᱛᱤ ᱩᱰᱩᱝ ᱨᱮᱭᱟᱜ ᱢᱤᱫᱴᱟᱝ ᱛᱟᱹᱨᱤᱠᱟ ᱠᱟᱱᱟ᱾ ᱟᱢ ᱟᱜᱟᱨ ᱯᱮ ᱫᱤᱱ ᱢᱟᱱᱟᱣ ᱨᱮᱭᱟᱜ ᱢᱮᱱᱟᱜ ᱛᱟᱢ ᱠᱷᱟᱡ ᱫᱚ ᱯᱮ ᱫᱤᱱ ᱢᱟᱱᱟᱣ ᱢᱮ, ᱢᱚᱬᱮ ᱫᱤᱱ ᱢᱟᱱᱟᱣ ᱨᱮᱭᱟᱜ ᱢᱮᱱᱟᱜ ᱛᱟᱢ ᱠᱷᱟᱡ ᱢᱚᱬᱮ ᱫᱤᱱ ᱥᱚᱦᱨᱟᱭ ᱢᱟᱱᱟᱜ ᱢᱮ᱾ इसका स्क्रिप्ट से, लिपि से क्या संबंध है? ᱟᱢᱮᱢ ᱢᱮᱱᱫᱟ ᱵᱚᱞᱮ ᱡᱟᱢᱥᱮᱫᱽᱯᱩᱨ ᱣᱟᱞᱟ ᱫᱚ ᱵᱮᱲᱵᱟᱜ ᱜᱮᱠᱚ ᱨᱚᱲᱟ, ᱩᱲᱤᱥᱥᱟ ᱨᱮᱱ ᱥᱟᱱᱛᱟᱞ ᱫᱚ ᱵᱮᱲᱵᱟᱜ ᱠᱚ ᱨᱚᱲᱟ᱾ तो आप जिसको अच्छा बोलते हैं, आप उसको अपने तरीके से बोलिए, आपको तो कोई मना नहीं कर रहा ना कि उसके जैसा ही बोलना पड़ेगा। ᱦᱮᱸ, ᱦᱮᱸ, ᱦᱮᱸ᱾ ᱠᱤᱭᱩᱸᱠᱤ ᱚᱱᱮ ᱠᱚ ᱢᱮᱱ ᱞᱮᱠᱟ ᱵᱚᱞᱮ ᱵᱳᱞᱤ ᱫᱚ ᱠᱟᱱᱟ, ᱵᱳᱞᱤ ᱟᱨ ᱵᱷᱟᱥᱟ ᱫᱚ ᱦᱟᱨ ᱜᱷᱟᱴ ᱜᱷᱟᱴ ᱨᱮ ᱵᱚᱫᱚᱞᱚᱜᱼᱟ᱾ ᱛᱷᱚᱲᱟ ᱛᱷᱚᱲᱟ ᱡᱷᱟᱹᱞ ᱨᱮ ᱵᱚᱫᱚᱞᱚᱜᱼᱟ᱾ ᱵᱟᱝᱜᱟᱞ ᱨᱮ ᱡᱮᱥᱮ ᱵᱟᱝᱜᱟᱞᱤ ᱴᱳᱱ ᱢᱮᱱᱟᱜ ᱛᱟᱯᱮᱭᱟ, ᱵᱟᱝᱜᱟᱞᱤ ᱣᱟᱨᱰ ᱡᱟᱫᱟ ᱯᱮ ᱤᱥᱛᱮᱢᱟᱞᱟ, ᱚᱸᱰᱮᱱ ᱠᱚ ᱦᱚᱲ ᱡᱩᱫᱟᱹ ᱜᱮ ᱴᱳᱱ ᱢᱮᱱᱟᱜ ᱛᱟᱯᱮᱭᱟ᱾ ᱩᱲᱤᱥᱥᱟ ᱨᱮᱱ ᱦᱚᱲ ᱫᱚ ᱩᱲᱤᱭᱟᱣᱟᱜ ᱴᱳᱱ ᱢᱮᱱᱟᱜ ᱛᱟᱠᱚᱣᱟ᱾ तो कोई भी भाषा, कोई भी बोली अशुद्ध नहीं होती है, सबका अपना अपना टोन होता है। ᱟᱫᱚ ᱟᱢ ᱫᱚᱢ ᱢᱮᱱᱟ, "ᱤᱧ ᱜᱮ ᱟᱹᱰᱤ ᱢᱟᱨᱟᱝ ᱵᱟᱵᱲᱮ, ᱤᱧ ᱜᱮ ᱟᱹᱰᱤ ᱢᱟᱨᱟᱝ ᱯᱚᱱᱰᱤᱛ, ᱤᱧ ᱜᱮ ᱟᱹᱰᱤ ᱢᱟᱨᱟᱝ ᱥᱩᱫᱷ, ᱤᱧ ᱜᱮ ᱟᱹᱰᱤ ᱢᱟᱨᱟᱝ ᱜᱚᱝᱜᱟ ᱡᱚᱞ, ᱤᱧ ᱜᱮ ᱟᱹᱰᱤ ᱢᱟᱨᱟᱝ ᱯᱚᱵᱤᱛᱨᱚ᱾" ᱛᱚ ᱱᱚᱣᱟ ᱫᱚ ᱚᱱᱮ ᱠᱚ ᱞᱮᱠᱟ ᱡᱟᱛᱤᱵᱟᱫᱤ ᱢᱟᱱᱥᱤᱠᱛᱟ, ᱵᱨᱟᱦᱢᱚᱱᱵᱟᱫᱤ ᱢᱟᱱᱥᱤᱠᱛᱟ ᱠᱟᱱᱟ ᱱᱚᱣᱟ ᱫᱚ᱾ खुद को श्रेष्ठ मानना, हाँ, और कुछ लोगों को आप बुगड़ी बोल करके गाली दे रहे हैं कि ये लोग बुगड़ी है, बिड़बा है, तो ये तो आप नीचा दिखा रहे हैं ना सामने वाले को। उसका वही कल्चर है, ᱩᱱᱤᱭᱟᱜ ᱫᱚ ᱚᱱᱟᱜᱮ ᱵᱷᱟᱥᱟ ᱠᱟᱱ ᱛᱟᱭᱟ, ᱛᱚ ᱩᱱᱤ ᱪᱮᱫᱟᱜ ᱟᱢ ᱫᱚᱢ ᱚᱱᱟ ᱣᱟᱡᱚᱦ ᱛᱮᱢ ᱠᱟᱹᱴᱤᱡ ᱫᱚᱢ ᱢᱮᱛᱟᱭᱟ? ᱠᱟᱹᱴᱤᱡ ᱟᱨ ᱞᱟᱹᱴᱩ ᱫᱚ ᱵᱮᱣᱦᱟᱨ ᱛᱮ ᱦᱩᱭᱩᱜ ᱠᱟᱱᱟ, ᱵᱩᱜᱤ ᱟᱨ ᱵᱟᱹᱲᱤᱡ ᱠᱟᱹᱢᱤ ᱛᱮ ᱦᱩᱭᱩᱜ ᱠᱟᱱᱟ᱾ ᱥᱤᱨᱯ ᱩᱱᱤᱭᱟᱜ ᱴᱳᱱ ᱡᱩᱫᱟᱹ ᱜᱮᱛᱟᱭᱟ ᱟᱢ ᱠᱷᱚᱱ, ᱚᱱᱟ ᱣᱟᱡᱚᱦ ᱛᱮ ᱟᱢ ᱫᱚᱢ ᱢᱮᱛᱟᱭᱟ ᱟᱢ ᱫᱚᱢ ᱜᱷᱟᱴᱤᱭᱟ ᱜᱮᱭᱟ᱾ ᱛᱚ ᱱᱚᱣᱟ ᱫᱚ ᱪᱮᱫ ᱠᱟᱱᱟ? ᱱᱚᱣᱟ ᱫᱚ ᱨᱮᱥᱤᱥᱴ ᱵᱮᱣᱦᱟᱨ ᱠᱟᱱᱟ, ᱱᱚᱣᱟ ᱫᱚ ᱱᱚᱥᱞᱵᱮᱫᱤ ᱵᱮᱣᱦᱟᱨ ᱠᱟᱱᱟ, ᱱᱚᱣᱟ ᱫᱚ ᱡᱟᱛᱤᱵᱟᱫᱤ ᱵᱮᱣᱦᱟᱨ ᱠᱟᱱᱟ, ᱱᱚᱣᱟ ᱫᱚ ᱵᱨᱟᱦᱢᱚᱱᱵᱟᱫᱤ ᱵᱮᱣᱦᱟᱨ, ᱱᱚᱣᱟ ᱜᱮᱠᱚ ᱢᱮᱛᱟᱜᱼᱟ᱾ ᱛᱚ ᱱᱩᱠᱩ ᱡᱟᱦᱟᱸᱭ ᱮᱴᱟᱜ ᱫᱷᱚᱨᱚᱢ ᱱᱟᱣᱟ ᱰᱟᱦᱟᱨ ᱠᱚ ᱥᱟᱵ ᱟᱠᱟᱫᱟ ᱵᱟᱝ, ᱱᱩᱠᱩ ᱫᱚ ᱟᱠᱚ ᱫᱚ ᱟᱵᱚ ᱥᱟᱱᱛᱟᱞ ᱥᱚᱢᱟᱡᱽ ᱨᱮ, ᱥᱟᱱᱛᱟᱞ ᱯᱟᱨᱜᱟᱱᱟ ᱫᱚ ᱵᱟᱵᱲᱮ ᱠᱚ ᱞᱮᱠᱷᱟᱜ ᱠᱟᱱᱟ ᱱᱩᱠᱩ ᱫᱚ᱾ ᱠᱤ ᱟᱞᱮ ᱫᱚ ᱵᱟᱵᱲᱮ ᱠᱟᱱᱟᱞᱮ, ᱟᱞᱮ ᱫᱚ ᱥᱩᱫᱷ, ᱡᱚᱛᱚ ᱠᱷᱚᱡ ᱵᱷᱟᱜᱮ, ᱡᱚᱛᱚ ᱠᱷᱚᱡ ᱯᱤᱭᱳᱨ, ᱡᱚᱛᱚ ᱠᱷᱚᱡ ᱯᱚᱵᱤᱛᱨᱚ ᱦᱚᱲ ᱠᱟᱱᱟᱞᱮ, ᱟᱨ ᱵᱟᱫ ᱵᱟᱹᱠᱤ ᱦᱚᱲ ᱫᱚ ᱩᱱᱠᱩ ᱫᱚ ᱱᱟᱞᱟ ᱠᱟ ᱯᱟᱱᱤ, ᱩᱱᱠᱩ ᱫᱚ ᱚᱱᱟ ᱡᱤᱱᱤᱥ᱾ ᱮᱠᱟᱞ᱾ ᱮᱱᱠᱷᱟᱱ ᱱᱤᱛ ᱫᱷᱟᱹᱵᱤᱡ ᱡᱟᱦᱟᱸ ᱞᱮᱠᱟ ᱱᱩᱱᱟᱹᱜ ᱜᱟᱱ ᱠᱚ ᱞᱟᱹᱭ ᱵᱟᱹᱲᱤᱡ ᱠᱮᱫᱟ ᱠᱚ, ᱮᱱᱠᱷᱟᱱ ᱱᱩᱱᱟᱹᱜ ᱠᱤᱪᱷᱩ ᱠᱚ ᱞᱟᱹᱭ ᱠᱮᱫᱟ, ᱮᱱᱠᱷᱟᱱ ᱱᱤᱛ ᱫᱷᱟᱹᱵᱤᱡ ᱦᱚᱸ ᱪᱮᱫᱟᱜ ᱡᱷᱟᱲᱠᱷᱚᱸᱰ ᱨᱮ ᱚᱱᱠᱟ ᱡᱟᱹᱥᱛᱤ ᱠᱟᱨᱛᱮ ᱵᱟᱠᱚ ᱵᱤᱨᱳᱫᱷ ᱮᱫ ᱠᱚᱣᱟ ᱠᱚ? ᱠᱟᱨᱚᱱ ᱢᱟ ᱡᱟᱦᱟᱸ ᱞᱮᱠᱟ ᱦᱟᱸᱜ ᱱᱚᱣᱟ ᱞᱟᱦᱟᱨᱮᱢ ᱞᱟᱹᱭ ᱠᱮᱫᱟ ᱡᱮ ᱟᱹᱫᱤᱵᱟᱹᱥᱤ ᱫᱚ ᱟᱹᱰᱤ ᱥᱟᱱᱛ ᱦᱚᱲ ᱠᱟᱱᱟ ᱠᱚ, ᱮᱱᱠᱷᱟᱱ ᱱᱩᱱᱟᱹᱜ ᱫᱷᱟᱹᱵᱤᱡ ᱥᱮᱱᱚᱜ ᱠᱟᱱᱟ ᱡᱟᱦᱟᱸ ᱫᱚ ᱟᱠᱚᱣᱟᱜ ᱚᱥᱛᱤᱛᱛᱚ ᱠᱚ ᱢᱮᱴᱟᱣ ᱞᱟᱹᱜᱤᱫ ᱱᱚᱰᱮ ᱱᱚᱝᱠᱟ ᱧᱮᱞᱚᱜ ᱠᱟᱱᱟ, ᱮᱱᱠᱷᱟᱱ ᱱᱤᱛ ᱫᱷᱟᱹᱵᱤᱡ ᱦᱚᱸ ᱪᱮᱫᱟᱜ ᱛᱷᱤᱨ ᱛᱷᱟᱨ? ᱟᱨ ᱥᱟᱹᱨᱤᱜᱮ ᱛᱤᱱᱟᱹᱜ ᱜᱟᱱ ᱡᱷᱟᱲᱠᱷᱚᱸᱰ ᱨᱮ ᱢᱟᱱᱮ ᱚᱱᱠᱟ ᱥᱠᱩᱞ ᱠᱚᱨᱮ, ᱠᱚᱞᱮᱡᱽ ᱠᱚᱨᱮ ᱚᱞᱪᱤᱠᱤ ᱞᱟᱹᱜᱩ ᱟᱠᱟᱱᱟ? ᱱᱤᱛᱚᱜ ᱢᱟ ᱥᱚᱨᱠᱟᱨ ᱠᱷᱩᱫ ᱦᱟᱨ ᱥᱚᱨᱠᱟᱨᱤ ᱵᱷᱚᱵᱚᱱ ᱨᱮ, ᱥᱠᱩᱞ ᱨᱮ ᱦᱩᱭᱱᱟ, ᱯᱨᱚᱥᱟᱥᱚᱱᱤᱠ ᱵᱷᱚᱵᱚᱱ ᱨᱮ, ᱦᱟᱨ ᱡᱟᱭᱜᱟ ᱨᱮ ᱚᱞᱪᱤᱠᱤ ᱛᱮ ᱚᱞ ᱟᱠᱟᱫᱟᱭ, ᱴᱷᱤᱠ ᱜᱮᱭᱟ? ᱥᱚᱨᱠᱟᱨ ᱚᱱᱟᱭ ᱞᱟᱹᱜᱩ ᱟᱠᱟᱫᱟ᱾ ᱞᱮᱠᱤᱱ ᱪᱩᱸᱠᱤ ᱠᱟᱛᱷᱟ ᱫᱚ ᱚᱱᱟᱜᱮ ᱯᱷᱤᱨ ᱛᱮᱧ ᱨᱤᱯᱤᱴᱟ, ᱱᱩᱠᱩ ᱫᱚ ᱱᱩᱱᱟᱹᱜ ᱢᱟᱨᱟᱝ ᱢᱤᱴᱷᱟ ᱡᱟᱦᱟᱨ ᱠᱟᱱᱟ ᱠᱚ ᱵᱟᱝ, ᱱᱩᱱᱟᱹᱜ ᱦᱮᱲᱮᱢ ᱨᱚᱲ ᱣᱟᱞᱟ ᱦᱚᱲ ᱠᱟᱱᱟ ᱠᱚ, ᱠᱤ ᱵᱚᱞᱮ, ᱟᱨ ᱱᱚᱝᱠᱟ ᱠᱩᱪ ᱠᱩᱪ ᱦᱚᱲ ᱠᱚ ᱢᱟᱹᱞᱩᱢ ᱠᱟᱛᱮ ᱠᱚ ᱫᱚᱦᱚ ᱟᱠᱟᱫ ᱠᱚᱣᱟ, ᱩᱱᱠᱩ ᱡᱟᱦᱟᱸᱭ ᱤᱥᱟᱹᱭ ᱵᱟᱠᱚ ᱵᱮᱱᱟᱣ ᱠᱟᱱᱟ ᱚᱱᱠᱟᱱ ᱦᱚᱲ, ᱚᱱᱠᱟ ᱭᱩᱣᱟ ᱦᱚᱲ ᱢᱟᱹᱞᱩᱢ ᱠᱟᱛᱮ ᱠᱚ ᱫᱚᱦᱚ ᱟᱠᱟᱫ ᱠᱚᱣᱟ, ᱯᱚᱴᱟᱣ ᱠᱟᱛᱮ ᱠᱚ ᱫᱚᱦᱚ ᱟᱠᱟᱫ ᱠᱚᱣᱟ ᱡᱮ ᱵᱚᱞᱮ, ᱵᱟᱝ ᱵᱟᱝ, ᱟᱞᱮ ᱫᱚ ᱟᱹᱰᱤ ᱢᱚᱡᱽ ᱦᱚᱲ ᱠᱟᱱᱟᱞᱮ, ᱟᱹᱰᱤ ᱵᱷᱟᱜᱮ ᱞᱮ ᱨᱚᱲ ᱮᱫᱟ᱾ ᱵᱤᱨᱳᱫᱷ ᱫᱚ ᱦᱩᱭᱩᱜ ᱠᱟᱱ ᱜᱮᱭᱟ, ᱚᱱᱟ ᱠᱟᱛᱷᱟ ᱫᱚ ᱵᱟᱝ ᱦᱩᱭᱩᱜ ᱠᱟᱱᱟ᱾ ᱜᱷᱟᱴᱥᱤᱞᱟ ᱨᱮ ᱦᱩᱭᱩᱜ ᱠᱟᱱᱟ, ᱡᱟᱢᱥᱮᱫᱽᱯᱩᱨ ᱨᱮ ᱦᱩᱭᱩᱜ ᱠᱟᱱᱟ, ᱵᱟᱝᱜᱟᱞ ᱨᱮ ᱵᱤᱨᱳᱫᱷ ᱦᱩᱭᱩᱜ ᱠᱟᱱᱟ᱾ ᱥᱚᱵᱥᱮ ᱡᱟᱨᱩᱨᱤ ᱛᱟᱦᱮᱸ ᱠᱟᱱᱟ ᱵᱚᱞᱮ ᱱᱚᱰᱮ ᱥᱟᱱᱛᱷᱟᱞ ᱯᱟᱨᱜᱟᱱᱟ ᱨᱮ ᱵᱤᱨᱳᱫᱷ ᱨᱮᱭᱟᱜ ᱫᱤᱠᱠᱟᱛ ᱫᱚ ᱚᱱᱟ ᱦᱩᱭᱩᱜ ᱠᱟᱱᱟ᱾ ᱠᱟᱛᱷᱟ ᱫᱚ ᱠᱟᱱᱟ, ᱥᱟᱱᱛᱷᱟᱞ ᱯᱟᱨᱜᱟᱱᱟ ᱫᱚ ᱵᱟᱠᱤ ᱡᱟᱭᱜᱟ ᱠᱷᱚᱡ ᱯᱩᱨᱟᱹ ᱡᱷᱟᱲᱠᱷᱚᱸᱰ ᱨᱮ ᱠᱟᱯᱷᱤ ᱯᱤᱪᱷᱲᱟ ᱡᱟᱭᱜᱟ ᱠᱟᱱᱟ᱾ ᱱᱚᱰᱮ ᱫᱚ ᱡᱟᱹᱥᱛᱤ ᱦᱚᱲ ᱨᱮᱸᱜᱮᱡ ᱦᱚᱲ ᱜᱮ ᱢᱮᱱᱟᱜ ᱠᱚᱣᱟ᱾ ᱟᱨ ᱡᱟᱦᱟᱸᱭ ᱦᱚᱲ ᱠᱚ ᱞᱟᱦᱟᱣ ᱟᱠᱟᱱᱟ, ᱯᱟᱲᱦᱟᱣ ᱟᱠᱟᱱᱟ ᱠᱚ, ᱯᱚᱭᱥᱟ ᱠᱚ ᱠᱟᱢᱟᱣ ᱠᱟᱫᱟ, ᱩᱱᱠᱩ ᱫᱚ ᱡᱟᱹᱥᱛᱤ ᱱᱩᱠᱩ ᱱᱟᱣᱟ ᱰᱟᱦᱟᱨ ᱣᱟᱞᱟ ᱜᱮ ᱢᱮᱱᱟᱜ ᱠᱚᱣᱟ᱾ ᱛᱚ ᱚᱱᱟ ᱚᱸᱰᱮ ᱛᱷᱚᱲᱟ ᱵᱚᱱ ᱛᱟᱭᱱᱚᱢᱚᱜ ᱠᱟᱱᱟ ᱟᱵᱚ ᱫᱚ, ᱠᱭᱩᱸᱠᱤ ᱜᱟᱨᱤᱵᱤ ᱠᱟ ᱯᱷᱟᱭᱫᱟ ᱭᱮ ᱞᱳᱜ ᱩᱴᱷᱟᱛᱟ ᱦᱟᱭ᱾ ᱟᱨ ᱠᱩᱪ ᱡᱟ ᱩᱰᱤᱡ ᱛᱷᱚᱲᱟ ᱜᱟᱱ ᱡᱟᱦᱟᱸᱭ ᱨᱚᱲ ᱣᱟᱞᱟ ᱦᱚᱲ ᱢᱮᱱᱟᱜ ᱠᱚᱣᱟ, ᱩᱱᱠᱩ ᱫᱚ, ᱱᱩᱠᱩ ᱫᱚ ᱚᱱᱮ ᱚᱱᱠᱟ ᱠᱟᱛᱮ ᱠᱚ ᱰᱮᱢᱮᱡᱽ ᱠᱚᱣᱟ, ᱭᱟ ᱛᱚ ᱩᱥᱠᱳ ᱱᱚᱠᱨᱤ ᱥᱮ ᱱᱤᱠᱟᱞ ᱫᱳ, ᱭᱟ ᱩᱥᱠᱳ ᱠᱩᱪ ᱱᱩᱠᱥᱟᱱ ᱯᱚᱦᱚᱸᱪᱟ ᱫᱳ, ᱩᱥᱠᱳ ᱭᱟᱦᱟᱸ ᱱᱩᱠᱥᱟᱱ ᱯᱚᱦᱚᱸᱪᱟ ᱫᱳ, ᱣᱟᱦᱟᱸ ᱱᱩᱠᱥᱟᱱ ᱯᱚᱦᱚᱸᱪᱟ ᱫᱳ᱾ ᱱᱚᱜᱼᱚᱭ ᱱᱚᱝᱠᱟ ᱠᱟᱛᱮ ᱡᱟᱦᱟᱸᱭ ᱜᱮ ᱦᱚᱲ ᱠᱚ ᱨᱚᱲᱟ, ᱦᱟᱹᱠᱤᱠᱟᱛ ᱵᱟᱛ ᱠᱚ ᱨᱚᱲᱟ ᱥᱮ ᱥᱚᱢᱟᱡᱽ ᱥᱩᱫᱷᱟᱹᱨ ᱨᱮᱭᱟᱜ ᱠᱚ ᱨᱚᱲᱟ, ᱩᱱᱠᱩ ᱫᱚ, ᱱᱩᱠᱩ ᱫᱚ ᱢᱚᱪᱟ ᱚᱠᱟ ᱞᱮᱠᱟ ᱠᱟᱛᱮ ᱵᱚᱱᱫᱚᱜᱼᱟ, ᱚᱱᱟ ᱨᱮᱭᱟᱜ ᱠᱚ ᱡᱤ ᱡᱟᱱ ᱞᱟᱜᱟ ᱠᱟᱛᱮ, ᱵᱚᱞᱮ ᱥᱟᱡᱤᱥ ᱟᱨ ᱥᱟᱛᱤᱨ ᱟᱨ ᱫᱷᱩᱨᱛᱚᱛᱟ, ᱡᱟᱦᱟᱸᱴᱟᱜ ᱠᱚ ᱢᱮᱛᱟᱜ ᱠᱟᱱᱟ ᱴᱷᱚᱠ, ᱪᱟᱞᱟᱠᱤ, ᱱᱩᱠᱩ ᱫᱚ ᱱᱚᱣᱟ ᱫᱚ ᱚᱱᱠᱟ ᱜᱮᱠᱚ ᱪᱮᱫ ᱠᱟᱫᱟ, ᱡᱮᱭᱥᱮ ᱟᱝᱨᱮᱡᱽ ᱠᱚ ᱪᱮᱫ ᱠᱟᱫᱟ᱾ ᱟᱝᱨᱮᱡᱽ ᱪᱮᱫ ᱞᱮᱠᱟ ᱯᱩᱨᱟᱹ ᱫᱤᱥᱚᱢ ᱨᱮ, ᱯᱩᱨᱟᱹ ᱣᱟᱨᱞᱰ ᱨᱮᱠᱚ ᱠᱟᱵᱽᱡᱟ ᱠᱮᱫᱟ, ᱚᱱᱠᱟ ᱜᱮ ᱟᱠᱚᱣᱟᱜ ᱠᱟᱞᱪᱟᱨ, ᱟᱠᱚᱣᱟᱜ ᱦᱩᱫᱤᱥ, ᱱᱩᱠᱩ ᱫᱚ ᱟᱠᱚᱣᱟᱜ ᱥᱟᱱᱟᱢ ᱟᱹᱫᱤᱵᱟᱹᱥᱤ ᱠᱟᱞᱪᱟᱨ, ᱥᱟᱱᱛᱟᱞ ᱠᱟᱞᱪᱟᱨ ᱠᱚ ᱵᱟᱹᱜᱤ ᱪᱟᱵᱟ ᱟᱠᱟᱫ, ᱞᱮᱠᱤᱱ ᱡᱚᱛᱚ ᱠᱷᱚᱱ ᱡᱟᱹᱥᱛᱤ ᱥᱟᱱᱛᱟᱞ ᱠᱟᱞᱪᱟᱨ ᱵᱟᱨᱮᱛᱮ ᱱᱩᱠᱩᱣᱟᱜ ᱢᱚᱪᱟ ᱠᱷᱚᱡ ᱜᱮᱢ ᱟᱸᱡᱚᱢᱟ᱾ ᱱᱩᱠᱩ ᱜᱮᱠᱚ ᱞᱟᱹᱭᱟ, ᱠᱟᱨᱟᱢ ᱵᱤᱱᱛᱤ ᱪᱮᱫ ᱞᱮᱠᱟ ᱢᱟᱱᱟᱣ ᱞᱮᱠ ᱠᱟᱱᱟ, ᱛᱚ ᱯᱷᱟᱞᱱᱟ ᱪᱮᱫ ᱞᱮᱠᱟ, ᱱᱩᱠᱩ ᱜᱮ ᱜᱮᱭᱟᱱᱤ᱾ ᱱᱩᱠᱩ ᱴᱷᱮᱡ ᱜᱮ ᱡᱤᱱᱫᱮᱜᱤ ᱨᱮ ᱠᱟᱵᱷᱤ ᱪᱮᱫ ᱦᱚᱸ ᱵᱟᱠᱚ ᱪᱤᱠᱟᱹᱭᱟ, ᱵᱟᱝ ᱫᱚ ᱥᱚᱦᱨᱟᱭ ᱠᱚ ᱢᱟᱱᱟᱣᱟ, ᱵᱟᱝ ᱫᱚ ᱵᱟᱦᱟ ᱠᱚ ᱢᱟᱱᱟᱣᱟ᱾ ᱥᱚᱦᱨᱟᱭ ᱠᱮ ᱱᱟᱢ ᱯᱮ ᱵᱟᱥ ᱮᱱᱮᱡ ᱠᱚ ᱵᱟᱲᱟᱭᱟ, ᱰᱩᱵᱩᱠ ᱰᱩᱵᱩᱠ ᱰᱩᱵᱩᱠ, ᱟᱨ ᱚᱱᱟ ᱪᱷᱮᱲᱪᱷᱟᱲ ᱥᱚᱜᱚᱭ ᱮᱱᱮᱡ ᱠᱚ ᱪᱮᱫ ᱠᱟᱫᱟ ᱱᱩᱠᱩ ᱫᱚ᱾ ᱯᱩᱡᱟᱹ ᱯᱟᱴ ᱥᱟᱶ ᱫᱚ ᱱᱩᱠᱩ ᱫᱚ, ᱨᱤᱪᱩᱣᱟᱞ ᱥᱟᱶ ᱫᱚ ᱠᱳᱭ ᱢᱚᱛᱞᱚᱵ ᱵᱟᱹᱱᱩᱜ ᱛᱟᱠᱚᱣᱟ᱾ ᱥᱚᱦᱨᱟᱭ ᱢᱚᱛᱞᱚᱵ ᱮᱱᱴᱟᱨᱴᱮᱱᱢᱮᱱᱴ, ᱞᱟᱲᱠᱟ ᱞᱟᱲᱠᱤ ᱰᱟᱱᱥ ᱠᱟᱨᱳ, ᱢᱟᱥᱛᱤ ᱠᱟᱨᱳ, ᱤᱥᱠᱳ ᱪᱷᱮᱲᱳ, ᱤᱥᱠᱳ ᱪᱷᱮᱲᱳ, ᱮᱱᱮᱡ ᱮᱱᱮᱡ ᱠᱚ ᱱᱩᱠᱩ ᱫᱚᱠᱚ ᱪᱮᱫ ᱠᱟᱫᱟ᱾ ᱤᱱᱟᱹᱜᱮ ᱚᱱᱟ ᱨᱮᱭᱟᱜ ᱩᱯᱭᱳᱜᱤᱛᱟ ᱫᱚ, ᱟᱨ ᱪᱮᱫ ᱦᱚᱸ ᱵᱟᱝ᱾ ᱵᱟᱠᱤ ᱫᱚ ᱯᱩᱡᱟᱹ ᱯᱟᱴ ᱫᱚ ᱟᱠᱚᱣᱟᱜ ᱪᱟᱨᱪ ᱨᱮᱠᱚ ᱯᱩᱡᱟᱹᱭᱟ᱾ ᱮᱱᱠᱷᱟᱱ ᱢᱩᱪᱟᱹᱫ ᱨᱮ ᱱᱚᱣᱟ ᱠᱚ ᱤᱫᱤ ᱠᱟᱛᱮᱫ, ᱚᱱᱟ ᱥᱟᱶᱛᱮ ᱱᱤᱛ ᱡᱟᱦᱟᱸ ᱞᱮᱠᱟ ᱥᱤᱪᱩᱭᱮᱥᱚᱱ ᱪᱟᱞᱟᱜ ᱠᱟᱱᱟ, ᱱᱚᱣᱟ ᱠᱚ ᱤᱫᱤ ᱠᱟᱛᱮᱫ ᱢᱩᱪᱟᱹᱫ ᱨᱮ ᱪᱮᱫ ᱮᱢ ᱢᱮᱱᱟ? ᱤᱧ ᱫᱚ ᱱᱤᱭᱟᱹᱜᱤᱧ ᱢᱮᱱᱟ ᱡᱮ ᱵᱚᱞᱮ ᱱᱩᱠᱩ ᱫᱚ ᱢᱤᱴᱷᱟ ᱡᱟᱦᱟᱨ ᱠᱟᱱᱟ ᱠᱚ᱾ क्योंकि ये लोग आपका पूरा कल्चर जो है, आपका जो पूरा सिस्टम है, पूरा सिस्टम को, पूरा नाम को हाईजैक कर रहा है। ᱤᱧ ᱩᱫᱟᱦᱚᱨᱚᱱ ᱤᱧ ᱢᱮᱱ ᱠᱮᱫᱟ, ᱟᱨ ᱢᱤᱫ ᱫᱚᱢ ᱯᱷᱤᱨ ᱥᱮ ᱨᱤᱯᱤᱴᱟ, ᱵᱚᱞᱮ अपना जो चर्च है, इसका चर्च को ये लोग यीशु जाहिर बोलता है। सोहराय, क्रिसमस मनाएगा तो उसको बोलेगा कि हम लोग ईसाई सोहराय मना रहे हैं। ᱛᱚ ᱱᱚᱣᱟ ᱫᱚ ᱥᱩᱨᱩᱣᱟᱛ ᱠᱟᱱᱟ᱾ ᱫᱷᱤᱨᱮ ᱫᱷᱤᱨᱮ ᱜᱟᱯᱟ 20 ᱥᱟᱞ ᱵᱟᱫ, 50 ᱥᱟᱞ ᱵᱟᱫ ᱟᱵᱚᱨᱮᱱ ᱜᱤᱫᱽᱨᱟᱹ ᱫᱚᱠᱚ ᱢᱮᱱᱟ, "ᱳ, ᱠᱨᱤᱥᱢᱟᱥ ᱢᱟᱱᱟᱱᱟ ᱦᱤ ᱥᱚᱦᱨᱟᱭ ᱢᱟᱱᱟᱱᱟ ᱦᱳᱛᱟ ᱦᱟᱭ᱾" ᱟᱜᱟᱨ ᱱᱩᱠᱩᱣᱟᱜ ᱵᱟᱵᱚᱱ ᱵᱤᱨᱳᱫᱷ ᱞᱮᱠᱷᱟᱡ ᱛᱚ ᱜᱟᱯᱟ ᱫᱤᱱ, ᱢᱮᱭᱟᱝ ᱫᱤᱱ ᱱᱩᱠᱩ ᱱᱚᱣᱟ ᱠᱚ ᱨᱚᱲᱟ ᱟᱨ ᱦᱟᱢᱟᱨᱮ ᱵᱟᱪᱪᱚ ᱠᱚ, ᱯᱳᱛᱟ ᱯᱳᱛᱤ ᱠᱚ ᱭᱮ ᱥᱚᱵ ᱪᱤᱡᱽ ᱢᱟᱱᱱᱟ ᱯᱟᱲᱮᱜᱟ᱾ ᱱᱤᱛᱚᱜ ᱵᱟᱵᱚᱱ, ᱟᱨ ᱥᱚᱵᱥᱮ ᱵᱟᱲᱤ ᱵᱟᱛ ᱠᱟᱱᱟ, ᱥᱟᱱᱛᱷᱟᱞ ᱯᱟᱨᱜᱟᱱᱟ ᱠᱷᱚᱱ ᱦᱚᱲ ᱨᱚᱲ ᱦᱩᱭᱩᱜ ᱛᱟᱠᱚᱣᱟ᱾ ᱜᱷᱟᱴᱥᱤᱞᱟ ᱥᱮ ᱛᱚ ᱵᱤᱨᱳᱫᱷ ᱠᱟᱨ ᱨᱟᱦᱟ ᱦᱟᱭ, ᱵᱟᱝᱜᱟᱞ ᱥᱮ ᱵᱤᱨᱳᱫᱷ ᱠᱟᱨ ᱨᱟᱦᱟ ᱦᱟᱭ, ᱞᱮᱠᱤᱱ ᱥᱟᱱᱛᱷᱟᱞ ᱯᱟᱨᱜᱟᱱᱟ ᱠᱷᱚᱱ ᱡᱟᱵ ᱛᱟᱠ ᱦᱚᱲ ᱵᱟᱠᱚ ᱛᱤᱸᱜᱩ ᱠᱮᱴᱮᱡ ᱠᱟᱛᱮ ᱵᱟᱠᱚ ᱨᱚᱲᱟ, ᱪᱮᱫ ᱦᱚᱸ ᱵᱟᱝ ᱦᱩᱭ ᱫᱟᱲᱮᱭᱟᱜᱼᱟ᱾ ᱮᱠᱟᱞ, ᱮᱠᱟᱞ᱾ ᱚᱱᱟ ᱥᱟᱶᱛᱮ ᱦᱚᱸ ᱧᱮᱞ ᱟᱠᱟᱱᱟ ᱥᱟᱱᱛᱟᱞ ᱯᱟᱨᱜᱟᱱᱟ ᱨᱮ ᱟᱭᱢᱟ ᱜᱟᱱ ᱱᱟᱯᱟᱭ ᱱᱟᱯᱟᱭ ᱥᱤᱝᱜᱟᱨ ᱠᱚ, ᱚᱱᱟ ᱥᱟᱶᱛᱮ ᱮᱠᱴᱟᱨ ᱠᱚ, ᱡᱟᱦᱟᱸ ᱫᱚ ᱟᱭᱢᱟ ᱜᱟᱱ ᱱᱚᱝᱠᱟᱱᱟᱜ ᱥᱟᱛᱟᱢ ᱠᱚᱨᱮ ᱥᱟᱢᱟᱝ ᱨᱮᱠᱚ ᱦᱤᱡᱩᱜᱼᱟ, ᱮᱱᱠᱷᱟᱱ ᱱᱤᱛ ᱫᱷᱟᱹᱵᱤᱡ ᱵᱚᱭᱟᱱ ᱵᱟᱝ ᱦᱮᱡ ᱟᱠᱟᱱ ᱛᱟᱠᱚᱣᱟ, ᱦᱚᱭᱛᱳ ᱦᱤᱡᱩᱜᱼᱟ ᱦᱟᱸᱜ᱾ ᱟᱨ ᱱᱮᱠᱥᱴ ᱴᱟᱭᱤᱢ ᱞᱚᱜᱚᱱ ᱥᱟᱺᱦᱤᱡ ᱜᱮ ᱡᱟᱦᱟᱸ ᱛᱤᱱᱟᱹᱜ ᱜᱮ ᱢᱟᱪᱮᱫ ᱠᱚ ᱢᱮᱱᱟᱜ ᱠᱚᱣᱟ, ᱱᱩᱠᱩ ᱠᱚᱦᱚᱸ ᱟᱵᱚ ᱥᱟᱢᱟᱝ ᱛᱮ ᱟᱠᱚᱣᱟᱜ ᱚᱯᱤᱱᱤᱭᱚᱱ ᱵᱚᱱ ᱥᱚᱫᱚᱨ ᱟᱵᱚᱱ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾